ᱵᱟᱹᱨᱯᱟᱫᱟ ᱨᱮ ᱨᱚᱛᱷᱚ ᱡᱟᱛᱨᱟ, ᱨᱟᱭᱨᱚᱝᱯᱩᱨ ᱨᱮ ᱨᱚᱛᱷᱚ ᱡᱟᱛᱨᱟ, ᱚᱸᱰᱮ ᱚᱠᱚᱭ ᱠᱚ ᱮᱱᱮᱡᱼᱟ ᱯᱮ ᱵᱟᱲᱟᱭᱟ? ᱥᱟᱱᱛᱟᱲ ᱠᱚᱠᱚ ᱮᱱᱮᱡᱼᱟ᱾ ᱵᱷᱟᱨᱚᱛ ᱨᱮ 720 ᱠᱷᱚᱱ ᱡᱟᱹᱥᱛᱤ ᱟᱹᱫᱤᱵᱟᱹᱥᱤ ᱢᱮᱱᱟᱜ ᱠᱚᱣᱟ᱾ ᱡᱚᱛᱚ ᱦᱚᱲᱟᱜ ᱜᱮ ᱞᱟᱭᱼᱞᱟᱠᱪᱟᱨ ᱢᱮᱱᱟᱜᱼᱟ, ᱮᱱᱮᱡ ᱥᱮᱨᱮᱧ ᱢᱮᱱᱟᱜᱼᱟ᱾ ᱢᱮᱱᱠᱷᱟᱱ ᱚᱠᱟ ᱡᱟᱹᱛᱤ ᱨᱮᱱ ᱦᱚᱲ ᱦᱚᱸ ᱚᱱᱟ ᱮᱱᱮᱡ ᱥᱮᱨᱮᱧ ᱛᱟᱞᱟᱨᱮ ᱵᱟᱯᱮ ᱧᱮᱞ ᱠᱚᱣᱟ᱾ ᱚᱸᱰᱮ ᱫᱚᱯᱮ ᱧᱮᱞ ᱠᱚᱣᱟ ᱥᱟᱱᱛᱟᱲ ᱠᱚᱠᱚ ᱮᱱᱮᱡᱼᱟ᱾ ᱟᱨ ᱩᱱᱠᱩ ᱜᱮᱠᱚ ᱠᱷᱚᱡᱚᱜᱼᱟ ᱡᱟᱹᱛᱤ ᱨᱮᱱᱟᱜ ᱫᱷᱚᱨᱚᱢ ᱨᱮᱭᱟᱜ ᱠᱟᱛᱷᱟ, ᱵᱟ ᱫᱷᱚᱨᱚᱢ ᱛᱟᱞᱮ ᱟᱞᱟᱜᱽ ᱜᱮᱭᱟ ᱫᱟ, ᱫᱷᱚᱨᱚᱢ ᱠᱳᱰ ᱮᱢᱟᱞᱮ ᱯᱮ ᱢᱮᱱᱛᱮ᱾ ᱛᱮᱦᱮᱧ ᱢᱤᱫᱴᱟᱹᱝ ᱟᱹᱛᱩ ᱨᱮ ᱡᱟᱦᱟᱸᱭ ᱠᱷᱨᱤᱥᱴᱤᱭᱟᱱᱚᱜ ᱠᱷᱟᱱ ᱩᱱᱤ ᱫᱚ ᱵᱟᱨᱚᱱᱮᱭᱟ᱾ ᱤᱠᱷᱟᱹᱱ ᱵᱟᱵᱚ ᱵᱟᱲᱟᱭᱮᱜᱼᱟ ᱡᱮ ᱩᱱᱤᱭᱟᱜ ᱯᱟᱨᱟᱵᱽ ᱜᱮᱢ ᱯᱟᱨᱟᱵᱽ ᱠᱟᱱᱟ᱾ ᱰᱤᱥᱮᱢᱵᱚᱨ 25 ᱦᱚᱸ ᱩᱱᱤ ᱥᱟᱱᱛᱟᱲ ᱜᱮ ᱢᱟᱱᱟᱣ ᱠᱟᱱᱟᱭ, ᱡᱟᱱᱩᱣᱟᱨᱤ 1 ᱦᱚᱸ ᱩᱱᱤ ᱥᱟᱱᱛᱟᱲ ᱜᱮ ᱢᱟᱱᱟᱣ ᱠᱟᱱᱟᱭ᱾ ᱟᱨ ᱩᱱᱤ ᱥᱟᱱᱛᱟᱲ ᱠᱷᱚᱱ ᱢᱤᱫ ᱦᱚᱲ ᱡᱩᱫᱤ ᱠᱷᱨᱤᱥᱴᱤᱭᱟᱱᱚᱜᱼᱟᱭ, ᱩᱱᱤ ᱫᱚᱠᱚ ᱵᱟᱨᱚᱱᱮᱭᱟ᱾ ᱱᱚᱣᱟ ᱜᱮᱛᱚ ᱟᱹᱰᱤ ᱦᱟᱦᱟᱲᱟ ᱨᱮᱭᱟᱜ ᱠᱟᱛᱷᱟ᱾ ᱛᱮᱦᱮᱧ ᱫᱚ ᱜᱩᱨᱩᱵᱟᱨ ᱠᱟᱱᱟ, ᱟᱞᱮ ᱦᱚᱯᱚᱱ ᱮᱨᱟ ᱵᱟᱞᱮ ᱮᱢᱮᱭᱟ᱾ ᱛᱮᱦᱮᱧ ᱜᱩᱨᱩᱵᱟᱨ ᱠᱟᱱᱟ, ᱵᱟᱞᱮ ᱵᱷᱟᱸᱰᱟᱱᱚᱜᱼᱟ᱾ ᱛᱮᱦᱮᱧ ᱜᱩᱨᱩᱵᱟᱨ ᱠᱟᱱᱟ, ᱜᱚᱱᱚᱝ ᱵᱟᱞᱮ ᱮᱢᱚᱜᱼᱟ᱾ ᱤᱠᱷᱟᱹᱱ ᱵᱟᱠᱚ ᱵᱟᱲᱟᱭ ᱟᱠᱟᱫᱼᱟ᱾ ᱢᱟᱱᱮ ᱱᱩᱱᱟᱹᱜ ᱵᱚ ᱞᱮᱞᱦᱟ, ᱱᱩᱱᱟᱹᱜ ᱵᱚ ᱵᱚᱠᱟᱦᱟ, ᱤᱧ ᱟᱹᱛᱩ ᱨᱤᱧ ᱢᱮᱛᱟ ᱠᱚᱜᱮᱭᱟ, ᱱᱩᱱᱟᱹᱜ ᱵᱚ ᱞᱮᱞᱦᱟ, ᱮᱴᱟᱜ ᱦᱚᱲᱟᱜ ᱨᱚᱲ ᱠᱟᱱᱟ ᱵᱚᱭᱦᱟ, ᱮᱴᱟᱜ ᱦᱚᱲᱟᱜ ᱨᱚᱲ ᱠᱟᱱᱟ, ᱚᱱᱟᱛᱮ ᱪᱮᱫ ᱮᱢ ᱵᱚᱛᱚᱨᱚᱜ ᱠᱟᱱᱟ ᱟᱢ ᱫᱚ? ᱪᱮᱫ ᱦᱚᱸ ᱵᱟᱢ ᱪᱤᱠᱟᱹᱜᱼᱟ᱾ ᱮᱴᱟᱜ ᱡᱟᱹᱛ ᱠᱚ ᱧᱮᱞ ᱠᱚᱢ, ᱮᱴᱟᱜ ᱫᱷᱚᱨᱚᱢ ᱠᱚ ᱧᱮᱞ ᱠᱚᱢ, ᱩᱱᱠᱩ ᱫᱚ ᱱᱚᱣᱟ ᱫᱚ ᱵᱟᱠᱚ ᱢᱟᱱᱟᱣᱟ᱾ ᱵᱚᱸᱜᱟ ᱵᱟᱲᱟᱭ ᱠᱟᱜ ᱯᱮ, ᱠᱳᱞᱠᱟᱛᱟ ᱫᱚ ᱠᱟᱹᱞᱤ ᱠᱚ ᱯᱩᱡᱟᱹ ᱟᱭᱟ᱾ ᱟᱨ ᱠᱟᱹᱞᱤ ᱯᱩᱡᱟᱹ ᱫᱚ ᱪᱮᱫ ᱚᱠᱛᱚ ᱦᱩᱭᱩᱜᱼᱟ? ᱟᱢᱵᱟᱵᱟᱹᱥᱭᱟᱹ ᱨᱮ ᱦᱩᱭᱩᱜᱼᱟ᱾ ᱟᱨ ᱠᱟᱹᱞᱤ ᱫᱚ ᱪᱮᱫ ᱮ ᱡᱚᱢᱟ? ᱢᱟᱭᱟᱢ ᱮ ᱡᱚᱢᱟ, ᱱᱚᱣᱟ ᱵᱟᱲᱟᱭ ᱠᱟᱜ ᱯᱮ᱾ ᱛᱮᱦᱮᱧ ᱢᱟᱜᱽ ᱢᱩᱞᱩᱜ ᱫᱚ ᱢᱤᱫ ᱟᱹᱢᱤ ᱵᱚ ᱢᱮᱱᱮᱜᱼᱟ, ᱵᱟ ᱱᱟᱣᱟ ᱥᱮᱨᱢᱟ ᱵᱚ ᱢᱮᱱᱮᱜᱼᱟ, ᱱᱚᱰᱮ ᱠᱷᱚᱱ ᱜᱮᱵᱚ ᱮᱦᱚᱵᱟ᱾ ᱱᱚᱰᱮ ᱠᱷᱚᱱ ᱜᱮᱵᱚ ᱮᱦᱚᱵᱟ ᱪᱮᱫ? ᱪᱟᱸᱫᱚ ᱞᱮᱠᱷᱟ᱾ ᱪᱟᱸᱫᱚ ᱞᱮᱠᱷᱟ ᱫᱚ ᱟᱵᱚ ᱫᱚ ᱢᱩᱞᱩᱜ ᱠᱷᱚᱱ ᱟᱢᱵᱟᱵᱟᱹᱥᱭᱟᱹ ᱫᱚ ᱢᱤᱫ ᱪᱟᱸᱫᱚᱭ ᱦᱩᱭᱩᱜᱼᱟ᱾ ᱡᱚᱠᱷᱚᱱ ᱢᱩᱞᱩᱜ ᱠᱷᱚᱱ ᱟᱢᱵᱟᱵᱟᱹᱥᱭᱟᱹ ᱢᱤᱫ ᱪᱟᱸᱫᱚᱭ ᱦᱩᱭᱩᱜᱼᱟ, ᱮᱱᱠᱷᱟᱱ ᱚᱠᱟ ᱦᱤᱞᱳᱜ ᱜᱮ ᱢᱩᱞᱩᱜᱚᱜ ᱠᱟᱱᱟ, ᱤᱱᱟᱹ ᱦᱤᱞᱳᱜ ᱫᱚ ᱱᱟᱦᱟᱜ ᱮᱦᱚᱵᱚᱜ ᱠᱟᱱᱟ ᱵᱚ ᱢᱮᱱᱮᱜᱼᱟ᱾ ᱱᱚᱜᱼᱚᱭ ᱡᱮ ᱮᱦᱚᱵᱚᱜ ᱠᱟᱱᱟ ᱵᱚ ᱢᱮᱱᱮᱜᱼᱟ, ᱚᱱᱠᱟ 12 ᱫᱷᱟᱣᱮ ᱢᱩᱞᱩᱜᱚᱜᱼᱟ ᱟᱨᱮ ᱟᱢᱵᱟᱵᱟᱹᱥᱭᱟᱹ, ᱚᱱᱟ ᱫᱚ 12 ᱪᱟᱸᱫᱚ ᱠᱚ ᱢᱮᱛᱟᱜᱼᱟ᱾ ᱟᱨ 12 ᱪᱟᱸᱫᱚ ᱡᱚᱠᱷᱚᱱ ᱠᱚ ᱱᱩᱠᱩ ᱠᱷᱮᱨᱣᱟᱲ ᱠᱚ ᱵᱟ ᱥᱟᱱᱛᱟᱲ ᱠᱚᱠᱚ ᱵᱚᱸᱜᱟᱜᱼᱟ, ᱚᱱᱟᱛᱮ ᱚᱱᱟ ᱫᱚ 12 ᱪᱟᱸᱫᱚ ᱵᱟᱝ ᱢᱮᱱ ᱠᱟᱛᱮ ᱢᱤᱢᱤᱫ ᱫᱷᱟᱣ ᱫᱚ ᱚᱱᱟ ᱫᱚᱠᱚ ᱢᱮᱱᱟ 12 ᱵᱚᱸᱜᱟ ᱦᱚᱸᱠᱚ ᱢᱮᱛᱟᱜᱼᱟ᱾ ᱚᱱᱟ ᱡᱮ 12 ᱵᱚᱸᱜᱟ ᱢᱮᱱᱟᱜ ᱫᱚ, ᱚᱱᱟ 12 ᱵᱚᱸᱜᱟ ᱛᱟᱞᱟ ᱨᱮᱜᱮ ᱱᱟᱦᱟᱜ ᱱᱚᱣᱟ ᱪᱮᱫᱟᱜ ᱢᱩᱞᱩᱜ 5 ᱢᱟᱦᱟ ᱠᱚ ᱵᱚᱸᱜᱟᱜᱼᱟ, ᱪᱮᱫᱟᱜ ᱠᱩᱱᱟᱹᱢᱤ ᱨᱮᱠᱚ ᱵᱚᱸᱜᱟᱜᱼᱟ, ᱪᱮᱫᱟᱜ ᱟᱢᱵᱟᱵᱟᱹᱥᱭᱟᱹ ᱵᱟᱠᱚ ᱵᱚᱸᱜᱟᱜᱼᱟ, ᱱᱚᱜᱼᱚ ᱱᱚᱝᱠᱟᱱ ᱠᱩᱠᱞᱤ ᱚᱱᱟ ᱛᱟᱞᱟᱨᱮ ᱦᱮᱡ ᱟᱠᱟᱱᱟ ᱱᱟᱦᱟᱜ᱾ ᱡᱚᱠᱷᱚᱱ ᱤᱧ ᱱᱚᱣᱟ ᱴᱚᱴᱷᱟᱧ ᱦᱮᱡ ᱟᱠᱟᱱᱟ, ᱱᱟᱣᱟ ᱜᱮᱭᱟ᱾ ᱟᱪᱪᱷᱟ, ᱡᱟᱣ ᱠᱚ ᱱᱚᱝᱠᱟ ᱱᱟᱣᱟ ᱥᱮᱨᱢᱟ ᱞᱟᱹᱜᱤᱫ ᱠᱚ ᱫᱩᱲᱩᱵ ᱵᱟᱲᱟ ᱟᱠᱟᱱᱟ ᱪᱮ ᱵᱟᱝ ᱜᱮ? ᱟᱭᱳ ᱠᱚ? ᱵᱟᱝᱜᱮ᱾ ᱟᱹᱛᱩ ᱠᱚᱨᱮ ᱯᱮ ᱢᱟᱱᱟᱣ ᱟᱠᱟᱜᱼᱟ? ᱟᱹᱛᱩ ᱠᱚᱨᱮ ᱫᱚᱯᱮ ᱢᱟᱱᱟᱣ ᱟᱠᱟᱜᱼᱟ? ᱵᱟᱝᱜᱮ᱾ ᱮᱱᱠᱷᱟᱱ ᱛᱮᱦᱮᱧ ᱫᱚ ᱦᱟᱸᱜ ᱱᱚᱣᱟ ᱫᱚ ᱟᱯᱮ ᱠᱚ ᱞᱟᱹᱜᱤᱫ ᱦᱚᱸ ᱱᱟᱣᱟ ᱜᱮᱭᱟ ᱟᱨ ᱤᱧ ᱞᱟᱹᱜᱤᱫ ᱦᱚᱸ ᱱᱚᱣᱟ ᱠᱟᱛᱷᱟ ᱫᱚ ᱱᱟᱣᱟ ᱜᱮᱭᱟ ᱦᱟᱸᱜ᱾ ᱟᱵᱚᱨᱤᱱ ᱦᱚᱲ ᱩᱱᱟᱹᱜ ᱫᱤᱱ ᱠᱷᱚᱱ ᱢᱮᱱᱟᱜ ᱠᱚᱣᱟ, ᱚᱠᱚᱭ ᱱᱟᱣᱟ ᱥᱮᱨᱢᱟ ᱵᱟᱯᱮ ᱢᱟᱱᱟᱣ ᱟᱠᱟᱫ ᱢᱮᱱ ᱯᱮᱥᱮ? ᱡᱚᱛᱚ ᱦᱚᱲ ᱯᱮ ᱢᱟᱱᱟᱣ ᱟᱠᱟᱫ, ᱤᱧ ᱦᱚᱸᱧ ᱢᱟᱱᱟᱣ ᱟᱠᱟᱫ, ᱮᱴᱟᱜ ᱠᱚᱦᱚᱸ ᱠᱚ ᱢᱟᱱᱟᱣ ᱟᱠᱟᱫ᱾ ᱛᱤᱥ ᱵᱚ ᱢᱟᱱᱟᱣᱟ ᱢᱟᱥᱮ? ᱡᱟᱱᱩᱣᱟᱨᱤ 1 ᱨᱮᱵᱚ ᱢᱟᱱᱟᱣᱟ᱾ ᱛᱤᱥ ᱵᱚ ᱢᱟᱱᱟᱣᱟ? ᱡᱟᱱᱩᱣᱟᱨᱤ 1 ᱨᱮ᱾ ᱱᱚᱣᱟ ᱮᱲᱮ ᱠᱟᱛᱷᱟ ᱜᱮ ᱵᱟᱝ ᱠᱟᱱᱟ, ᱱᱚᱣᱟ ᱮᱠᱫᱚᱢ ᱥᱟᱹᱨᱤ ᱠᱟᱛᱷᱟ᱾ ᱤᱧ ᱟᱹᱛᱩ ᱟᱹᱛᱩᱧ ᱫᱟᱬᱟᱱᱟ, ᱯᱩᱥᱴᱟᱹᱣ ᱯᱩᱥᱴᱟᱹᱣ ᱧᱮᱞ ᱟᱠᱟᱫ, ᱚᱱᱟ ᱱᱟᱦᱟᱜ ᱤᱧ ᱞᱟᱹᱭ ᱟᱯᱮ ᱠᱟᱱᱟ᱾ 1 ᱛᱟᱹᱨᱤᱠᱷ ᱵᱚ ᱢᱟᱱᱟᱣᱟ᱾ ᱪᱮᱫᱟᱜ ᱵᱚ ᱢᱟᱱᱟᱣᱟ? ᱵᱟᱞᱮ ᱵᱟᱰᱟᱭᱟ᱾ ᱪᱮᱫ? ᱵᱟᱝᱟ, ᱦᱚᱲ ᱠᱚ ᱧᱮᱞ ᱛᱮᱜᱮᱞᱮ ᱢᱟᱱᱟᱣᱮᱫᱼᱟ᱾ ᱦᱚᱲ ᱠᱚ ᱢᱟᱱᱟᱣᱮᱫᱼᱟ, ᱟᱞᱮ ᱦᱚᱸᱞᱮ ᱢᱟᱱᱟᱣᱮᱫᱼᱟ᱾ ᱚᱱᱮ ᱡᱮ ᱦᱚᱲ ᱠᱚ ᱧᱮᱞ ᱛᱮᱵᱚ ᱢᱟᱱᱟᱣ ᱟᱠᱟᱫᱼᱟ, ᱛᱮᱦᱮᱧ ᱫᱷᱟᱹᱨᱤᱡ ᱦᱚᱸ, ᱛᱮᱦᱮᱧ ᱟᱨᱦᱚᱸ ᱱᱟᱣᱟᱱᱟᱜ ᱵᱚ ᱪᱮᱫᱚᱜ ᱢᱟ᱾ ᱱᱚᱜᱼᱚᱭ ᱛᱮᱦᱮᱧ ᱠᱷᱚᱱ ᱫᱚ ᱱᱟᱣᱟᱱᱟᱜ, ᱱᱟᱣᱟ ᱥᱮᱨᱢᱟ ᱞᱮ ᱢᱟᱱᱟᱣᱮᱫᱼᱟ᱾ ᱟᱨ ᱵᱤᱡᱮᱛᱟᱲᱟ ᱪᱟᱸᱜᱟ ᱥᱮᱢᱞᱮᱫ ᱮ ᱞᱟᱹᱭ ᱟᱞᱮ ᱠᱟᱱᱟ, ᱱᱟᱣᱟ ᱥᱮᱨᱢᱟ ᱢᱟᱜᱽ ᱢᱩᱞᱩᱜ ᱢᱤᱫ ᱠᱟᱹᱢᱤ ᱫᱚ ᱥᱟᱱᱛᱟᱲᱟᱜ ᱱᱟᱣᱟ ᱥᱮᱨᱢᱟ ᱵᱟ ᱠᱷᱮᱨᱣᱟᱲᱟᱜ ᱱᱟᱣᱟ ᱥᱮᱨᱢᱟ ᱠᱟᱱᱟ᱾ ᱛᱮᱦᱮᱧ ᱠᱷᱚᱱ ᱵᱚ ᱪᱮᱫᱚᱜ ᱢᱟ, ᱟᱹᱛᱩ ᱟᱹᱛᱩ ᱨᱮᱵᱚ ᱢᱟᱱᱟᱣ ᱢᱟ, ᱵᱟᱝᱟ ᱢᱟᱜᱽ ᱢᱩᱞᱩᱜ ᱢᱤᱫ ᱠᱟᱹᱢᱤ ᱫᱚ ᱠᱷᱮᱨᱣᱟᱲ ᱠᱚᱣᱟᱜ ᱱᱟᱣᱟ ᱥᱮᱨᱢᱟ᱾ ᱚᱱᱮ ᱡᱮ ᱮᱴᱟᱜ ᱠᱚᱣᱟᱜ ᱵᱚ ᱢᱟᱱᱟᱣ ᱠᱮᱫ ᱫᱚ, ᱚᱱᱟ ᱪᱮᱫ ᱠᱷᱟᱹᱛᱤᱨ ᱵᱚ ᱢᱟᱱᱟᱣ ᱠᱮᱜᱼᱟ? ᱮᱴᱟᱜ ᱠᱚᱣᱟᱜ ᱛᱮᱵᱚ ᱚᱞ ᱞᱮᱫ ᱠᱷᱟᱹᱛᱤᱨ ᱛᱮ, ᱮᱴᱟᱜ ᱠᱚᱵᱚ ᱧᱮᱞ ᱞᱮᱫ ᱠᱚ ᱠᱷᱟᱹᱛᱤᱨ ᱛᱮ᱾ ᱱᱤᱛ ᱥᱟᱦᱮᱵ ᱠᱚᱫᱚ ᱵᱟᱹᱱᱩᱜ ᱠᱚᱣᱟ ᱟᱵᱚ ᱴᱚᱴᱷᱟ ᱨᱮ, ᱤᱠᱷᱟᱹᱱ ᱡᱟᱦᱟᱸ ᱤᱛᱟᱹ ᱠᱚ ᱵᱟᱹᱜᱤ ᱦᱚᱴᱚᱣᱟᱫᱼᱟ, ᱚᱱᱟ ᱤᱛᱟᱹ ᱧᱮᱞ ᱛᱮ ᱵᱟ ᱩᱱᱠᱩ ᱯᱚᱨᱚᱵᱽ ᱛᱮᱜᱮ ᱟᱵᱚ ᱫᱚᱵᱚ ᱢᱟᱱᱟᱣ ᱠᱟᱱᱟ᱾ ᱫᱩᱠ ᱟᱨ ᱦᱟᱹᱭᱟᱹᱛ ᱨᱮᱭᱟᱜ ᱠᱟᱛᱷᱟ ᱫᱚ ᱱᱚᱣᱟ ᱠᱟᱱᱟ, ᱛᱮᱦᱮᱧ ᱢᱤᱫᱴᱟᱹᱝ ᱟᱹᱛᱩ ᱨᱮ ᱡᱟᱦᱟᱸᱭ ᱠᱷᱨᱤᱥᱴᱤᱭᱟᱱᱚᱜ ᱠᱷᱟᱱ, ᱩᱱᱤ ᱫᱚ ᱵᱟᱨᱚᱱᱮᱭᱟ᱾ ᱱᱚᱣᱟ ᱮᱲᱮ ᱠᱟᱛᱷᱟ ᱪᱮ ᱥᱟᱹᱨᱤ ᱠᱟᱛᱷᱟ? ᱡᱟᱦᱟᱸᱭ ᱠᱷᱨᱤᱥᱴᱤᱭᱟᱱᱚᱜ ᱠᱷᱟᱱ ᱩᱱᱤ ᱫᱚᱵᱚ ᱵᱟᱨᱚᱱᱮᱭᱟ᱾ ᱡᱟᱦᱟᱸᱭ ᱤᱠᱷᱟᱹᱱ ᱵᱟᱵᱚ ᱵᱟᱲᱟᱭᱮᱜᱼᱟ ᱡᱮ ᱩᱱᱤᱭᱟᱜ ᱯᱟᱨᱟᱵᱽ ᱜᱮᱢ ᱯᱟᱨᱟᱵᱽ ᱠᱟᱱᱟ᱾ ᱰᱤᱥᱮᱢᱵᱚᱨ 25 ᱦᱚᱸ ᱩᱱᱤ ᱥᱟᱱᱛᱟᱲ ᱜᱮ ᱢᱟᱱᱟᱣ ᱠᱟᱱᱟᱭ, ᱡᱟᱱᱩᱣᱟᱨᱤ 1 ᱦᱚᱸ ᱩᱱᱤ ᱥᱟᱱᱛᱟᱲ ᱜᱮ ᱢᱟᱱᱟᱣ ᱠᱟᱱᱟᱭ, ᱟᱨ ᱩᱱᱤ ᱥᱟᱱᱛᱟᱲ ᱠᱷᱚᱱ ᱢᱤᱫ ᱦᱚᱲ ᱡᱩᱫᱤ ᱠᱷᱨᱤᱥᱴᱤᱭᱟᱱᱚᱜ ᱟᱭ, ᱩᱱᱤ ᱫᱚᱠᱚ ᱵᱟᱨᱚᱱᱮᱭᱟ᱾ ᱱᱚᱣᱟ ᱜᱮᱛᱚ ᱟᱹᱰᱤ ᱦᱟᱦᱟᱲᱟ ᱨᱮᱭᱟᱜ ᱠᱟᱛᱷᱟ ᱢᱟ᱾ ᱱᱚᱣᱟ ᱜᱮ ᱟᱹᱰᱤ ᱦᱟᱦᱟᱲᱟ ᱨᱮᱭᱟᱜ ᱠᱟᱛᱷᱟ᱾ ᱚᱠᱟᱭᱮᱱᱟ ᱠᱚ ᱢᱟᱹᱡᱷᱤ ᱯᱟᱨᱜᱟᱱᱟ ᱠᱚ? ᱚᱠᱟᱭᱮᱱᱟ ᱠᱚ ᱢᱟᱹᱡᱷᱤ ᱢᱚᱬᱮ ᱦᱚᱲ ᱠᱚ? ᱡᱟᱦᱟᱸ ᱛᱤᱱᱟᱹᱜ ᱩᱱᱤ ᱠᱷᱨᱤᱥᱴᱤᱭᱟᱱᱚᱜ ᱟᱭ, ᱤᱱᱟᱹ ᱦᱤᱞᱳᱜ ᱫᱚ ᱩᱱᱤ ᱫᱚᱠᱚ ᱵᱟᱨᱚᱱᱮᱭᱟ᱾ ᱤᱠᱷᱟᱹᱱ ᱡᱟᱦᱟᱸᱭ ᱠᱚ ᱚᱱᱟ ᱴᱚᱞᱟ ᱠᱷᱚᱱ ᱡᱟᱱᱩᱣᱟᱨᱤ 1 ᱟᱨ ᱵᱟᱝ ᱰᱤᱥᱮᱢᱵᱚᱨ 25 ᱠᱚ ᱢᱟᱱᱟᱣᱟ, ᱩᱱᱠᱩ ᱫᱚ ᱪᱮᱫ ᱦᱚᱸ ᱵᱟᱠᱚ ᱢᱮᱛᱟ ᱠᱚᱣᱟ᱾ ᱵᱟᱝ ᱫᱚ ᱵᱟᱠᱚ ᱵᱟᱲᱟᱭ, ᱵᱟᱝ ᱫᱚᱠᱚ ᱵᱟᱲᱟᱭ, ᱱᱚᱣᱟ ᱫᱚ ᱟᱵᱚᱣᱟᱜ ᱯᱟᱨᱟᱵᱽ ᱫᱚ ᱵᱟᱝ ᱠᱟᱱᱟ, ᱠᱷᱨᱤᱥᱴᱤᱭᱟᱱ ᱠᱚᱣᱟᱜ ᱯᱟᱨᱟᱵᱽ ᱠᱟᱱᱟ᱾ ᱤᱠᱷᱟᱹᱱ ᱱᱩᱠᱩ ᱫᱚᱠᱚ ᱢᱟᱲᱟᱝ ᱠᱚᱜᱼᱟ ᱚᱱᱟ ᱯᱟᱨᱟᱵᱽ ᱢᱟᱱᱟᱣ ᱞᱟᱹᱜᱤᱫ ᱛᱮ᱾ ᱮᱱᱠᱷᱟᱱ ᱟᱢᱮᱢ ᱧᱟᱢᱟ ᱫᱷᱚᱨᱚᱢ ᱠᱳᱰ, ᱟᱢᱟᱜ ᱮᱴᱟᱜ ᱦᱚᱲᱟᱜ ᱨᱮᱢ ᱞᱟᱵᱟᱫᱤᱭᱟᱹ ᱟᱠᱟᱱ, ᱟᱢᱮᱢ ᱧᱟᱢᱟ ᱫᱷᱚᱨᱚᱢ ᱠᱳᱰ, ᱟᱨᱦᱚᱸ ᱱᱚᱛᱮᱢ ᱠᱚᱠᱚᱭ ᱠᱟᱱᱟ, ᱤᱧ ᱫᱚ ᱟᱞᱟᱜᱽ ᱫᱷᱚᱨᱚᱢ ᱦᱚᱲ ᱠᱟᱹᱱᱟᱹᱧ᱾ ᱫᱷᱚᱨᱚᱢ ᱠᱳᱰ ᱤᱢᱟᱹᱧ ᱯᱮ, ᱨᱟᱡᱽ ᱨᱟᱥᱛᱟ ᱨᱮ ᱫᱤᱱ ᱜᱮ ᱴᱟᱢᱟᱞ ᱴᱟᱢᱟᱞ ᱛᱤᱸᱜᱩ ᱠᱟᱛᱮᱢ ᱠᱚᱠᱚᱭᱟ᱾ ᱟᱢᱟᱜ ᱴᱟᱺᱰᱤ ᱵᱚᱸᱜᱟᱭ ᱞᱟᱹᱞᱟᱹᱭ ᱠᱟᱱᱟ, ᱟᱢ ᱫᱚ ᱠᱷᱨᱤᱥᱴᱤᱭᱟᱱ ᱫᱚᱢ ᱵᱟᱝ ᱠᱟᱱᱟ᱾ ᱟᱢᱟᱜ ᱜᱚᱲᱟ ᱵᱚᱸᱜᱟᱭ ᱞᱟᱹᱞᱟᱹᱭ ᱠᱟᱱᱟ, ᱟᱢ ᱫᱚ ᱢᱩᱥᱚᱞᱢᱟᱱ ᱫᱚᱢ ᱵᱟᱝ ᱠᱟᱱᱟ᱾ ᱟᱢᱟᱜ ᱢᱟᱜ ᱢᱚᱬᱮ ᱞᱟᱹᱞᱟᱹᱭ ᱠᱟᱱᱟᱭ, ᱟᱢ ᱫᱚ ᱦᱤᱱᱫᱩ ᱫᱚᱢ ᱵᱟᱝ ᱠᱟᱱᱟ᱾ ᱟᱢᱮᱢ ᱵᱟᱲᱟᱭᱮᱫ ᱜᱮᱭᱟ, ᱟᱵᱚᱨᱮᱱ ᱟᱹᱛᱩ ᱨᱮᱱ ᱢᱟᱹᱡᱷᱤ ᱢᱚᱬᱮ ᱦᱚᱲ ᱱᱚᱣᱟ ᱠᱚ ᱵᱟᱲᱟᱭᱮᱫ ᱜᱮᱭᱟ᱾ ᱤᱠᱷᱟᱹᱱ ᱡᱟᱦᱟᱸ ᱛᱤᱱ ᱨᱮ ᱵᱟᱝ ᱠᱟᱱᱟ ᱠᱚ ᱵᱟᱲᱟᱭᱮᱫ ᱨᱮᱦᱚᱸ ᱜᱮ, ᱟᱠᱚᱨᱮᱱ ᱦᱚᱯᱚᱱ ᱫᱚᱠᱚ ᱟᱲᱟᱜ ᱜᱤᱰᱤ ᱠᱟᱠᱚ ᱠᱟᱱᱟ᱾ ᱱᱚᱜᱼᱚ ᱱᱚᱣᱟ ᱜᱮᱛᱚ ᱫᱩᱠ ᱨᱮᱭᱟᱜ ᱠᱟᱛᱷᱟ ᱢᱟ᱾ ᱱᱚᱜᱼᱚ ᱱᱚᱣᱟ ᱜᱮ ᱫᱩᱠ ᱨᱮᱭᱟᱜ ᱠᱟᱛᱷᱟ᱾ ᱤᱧ ᱟᱹᱛᱩ ᱟᱹᱛᱩᱧ ᱫᱟᱬᱟᱱᱟ, ᱡᱟᱦᱟᱸ ᱛᱤᱱ ᱨᱮᱜᱮ ᱵᱚ ᱢᱮᱱᱟ ᱟᱞᱮ ᱫᱚ ᱟᱞᱟᱜᱽ ᱫᱷᱚᱨᱚᱢ ᱦᱚᱲ ᱠᱟᱱᱟᱞᱮ, ᱟᱨᱦᱚᱸ ᱠᱷᱨᱤᱥᱴᱤᱭᱟᱱ ᱠᱚᱣᱟᱜ ᱯᱟᱨᱟᱵᱽ ᱵᱚ ᱢᱟᱱᱟᱣᱟ, ᱟᱨᱦᱚᱸ ᱦᱤᱱᱫᱩ ᱠᱚᱣᱟᱜ ᱯᱟᱨᱟᱵᱽ ᱵᱚ ᱢᱟᱱᱟᱣᱟ᱾ ᱢᱟᱱᱟᱣ ᱠᱟᱱᱟ ᱪᱮ ᱵᱚ ᱵᱟᱝ ᱜᱮ? ᱯᱩᱨᱟᱹ ᱵᱚ ᱢᱟᱱᱟᱣ ᱠᱟᱱᱟ᱾ ᱤᱧ ᱟᱹᱛᱩ ᱟᱹᱛᱩᱧ ᱫᱟᱬᱟᱱ ᱠᱟᱱᱟ, ᱤᱧᱤᱧ ᱵᱟᱲᱟᱭ ᱟᱠᱟᱫ ᱠᱤᱧᱡᱷᱤᱨ ᱴᱚᱴᱷᱟ ᱨᱮᱭᱟᱜ ᱫᱚ, ᱤᱠᱷᱟᱹᱱ ᱵᱷᱚᱸᱡᱽ ᱨᱮᱭᱟᱜ ᱠᱟᱛᱷᱟ ᱫᱚ ᱵᱟᱝ ᱤᱧ ᱞᱟᱹᱭᱮᱜᱼᱟ, ᱤᱧ ᱡᱟᱦᱟᱸᱧ ᱫᱟᱬᱟ ᱟᱠᱟᱫ ᱚᱱᱟ ᱠᱟᱛᱷᱟ ᱟᱯᱮ ᱴᱷᱮᱱᱤᱧ ᱥᱚᱫᱚᱨ ᱛᱟᱨᱟ ᱠᱟᱜ ᱠᱟᱱᱟ᱾ ᱟᱹᱛᱩ ᱨᱮ ᱜᱚᱬᱮᱥ ᱯᱩᱡᱟ ᱦᱩᱭᱩᱜᱼᱟ, ᱟᱹᱛᱩ ᱨᱮ ᱥᱚᱨᱚᱥᱚᱛᱤ ᱯᱩᱡᱟ ᱦᱩᱭᱩᱜᱼᱟ, ᱟᱹᱛᱩ ᱨᱮ ᱵᱤᱥᱥᱚᱠᱚᱨᱢᱟ ᱯᱩᱡᱟ ᱦᱩᱭᱩᱜᱼᱟ, ᱢᱟᱹᱡᱷᱤ ᱦᱟᱲᱟᱢ ᱫᱚᱭ ᱠᱚᱭᱚᱜ ᱠᱟᱜᱼᱟ᱾ ᱢᱟᱹᱡᱷᱤ ᱦᱟᱲᱟᱢᱮ ᱠᱚᱭᱚᱜ ᱠᱟᱜᱼᱟ, ᱟᱡ ᱦᱚᱸᱭ ᱪᱟᱞᱟᱜᱼᱟ, ᱵᱷᱳᱜᱽ ᱡᱚᱢ ᱟᱹᱜᱩᱭᱟ, ᱟᱨᱦᱚᱸ ᱪᱮᱫ ᱦᱚᱸ ᱵᱟᱭ ᱢᱮᱱᱟ᱾ ᱤᱠᱷᱟᱹᱱ ᱚᱱᱟ ᱟᱹᱛᱩ ᱨᱮᱜᱮ ᱡᱟᱦᱟᱸ ᱛᱤᱱ ᱨᱮ ᱤᱧ ᱡᱩᱫᱤ ᱥᱤᱸᱫᱩᱨᱤᱧ ᱵᱚᱸᱜᱟᱭᱟ, ᱤᱧ ᱫᱚᱠᱚ ᱥᱟᱵ ᱫᱩᱲᱩᱵᱤᱧᱟ᱾ ᱪᱮᱫᱟᱜ ᱠᱚ ᱥᱟᱵ ᱫᱩᱲᱩᱵᱤᱧᱟ ᱵᱟᱲᱟᱭ ᱯᱮ? ᱢᱮᱱᱟ ᱠᱚ, "ᱪᱤᱞᱤ ᱵᱚᱸᱜᱟᱢ ᱵᱚᱸᱜᱟᱭ ᱠᱟᱱᱟ? ᱪᱮᱫ ᱮᱢ ᱵᱚᱸᱜᱟ ᱠᱮᱜᱼᱟ? ᱫᱮᱞᱟ ᱫᱩᱲᱩᱵ ᱞᱮᱱ ᱢᱮ ᱟᱠᱷᱲᱟ ᱨᱮ᱾" ᱤᱠᱷᱟᱹᱱ ᱚᱱᱟ ᱟᱠᱷᱲᱟ ᱨᱮᱜᱮ ᱢᱤᱫᱴᱟᱹᱝ ᱵᱟᱵᱽᱲᱮ ᱵᱚᱸᱜᱟᱭᱟᱭ, ᱟᱨ ᱱᱩᱠᱩ ᱢᱟᱹᱡᱷᱤ ᱠᱚ, ᱢᱚᱬᱮ ᱦᱚᱲ ᱠᱚ, ᱯᱟᱨᱜᱟᱱᱟ ᱠᱚ ᱡᱚᱛᱚ ᱠᱚ ᱠᱚᱭᱚᱜ ᱠᱟᱭᱟ, ᱪᱮᱫ ᱦᱚᱸ ᱵᱟᱠᱚ ᱢᱮᱛᱟᱭᱟ, "ᱟᱢ ᱪᱮᱫ ᱞᱟᱹᱜᱤᱫ ᱟᱞᱮ ᱟᱠᱷᱲᱟ ᱨᱮᱢ ᱵᱚᱸᱜᱟ ᱠᱮᱜᱼᱟ?" ᱢᱮᱱᱛᱮ᱾ ᱱᱚᱜᱼᱚ ᱱᱚᱣᱟ ᱜᱮ ᱫᱩᱠ ᱟᱨ ᱦᱟᱹᱭᱟᱹᱛ ᱨᱮᱭᱟᱜ ᱫᱩᱠ ᱠᱟᱛᱷᱟ ᱫᱚ᱾ 1970 ᱥᱟᱹᱨᱤ ᱨᱮ ᱵᱮᱥᱠᱩᱸᱫᱽᱨᱤ ᱰᱟᱹᱦᱤ ᱨᱮ ᱵᱷᱟᱨᱚᱛ ᱡᱟᱠᱟᱛ ᱥᱟᱱᱛᱟᱲ ᱠᱚ ᱡᱟᱣᱨᱟ ᱞᱮᱱ ᱛᱟᱦᱮᱸᱫ ᱟᱨ ᱚᱸᱰᱮ ᱜᱮ ᱯᱟᱨᱟᱵᱽ ᱯᱩᱱᱟᱹᱭ ᱠᱚᱠᱚ ᱱᱮᱰᱟ ᱜᱚᱴᱟ ᱟᱠᱟᱫᱼᱟ᱾ ᱟᱞᱚᱯᱮ ᱵᱷᱟᱹᱵᱤᱭᱟ ᱱᱚᱣᱟ ᱫᱚ ᱱᱟᱦᱟᱜ ᱟᱡᱟᱜ ᱢᱚᱱᱮ ᱠᱷᱚᱱᱮ ᱢᱮᱱᱮᱜᱼᱟ, ᱡᱟᱦᱟᱸ ᱚᱸᱰᱮ ᱠᱚ ᱜᱚᱴᱟ ᱟᱠᱟᱫ ᱫᱚ, ᱚᱱᱟ ᱠᱟᱛᱷᱟ ᱜᱮ ᱱᱟᱦᱟᱜ ᱠᱟᱹᱴᱤᱡ ᱠᱟᱹᱴᱤᱡ ᱤᱧ ᱞᱟᱹᱭ ᱟᱯᱮᱭᱟ᱾ ᱛᱤᱱᱟᱹᱜ ᱜᱟᱱ ᱯᱟᱨᱟᱵᱽ ᱫᱚ ᱢᱩᱞᱩᱜ 5 ᱢᱟᱦᱟ ᱠᱚ ᱱᱮᱰᱟ ᱟᱠᱟᱫᱼᱟ ᱟᱨ ᱛᱤᱱᱟᱹᱜ ᱜᱟᱱ ᱯᱟᱨᱟᱵᱽ ᱫᱚ ᱠᱩᱱᱟᱹᱢᱤ ᱢᱮᱱᱛᱮ ᱠᱚ ᱱᱮᱰᱟ ᱟᱠᱟᱫᱼᱟ᱾ ᱢᱟᱜᱽ ᱢᱩᱞᱩᱜ 5 ᱢᱟᱦᱟ ᱫᱚ ᱵᱚᱸᱜᱟᱜ ᱟᱵᱚ, ᱵᱟᱦᱟ ᱯᱷᱟᱹᱜᱩᱱ ᱢᱩᱞᱩᱜ 5 ᱢᱟᱦᱟ ᱨᱮ ᱵᱟᱦᱟ ᱵᱚ ᱵᱚᱸᱜᱟᱜᱼᱟ, ᱟᱹᱥᱟᱹᱲᱤᱭᱟᱹ ᱟᱥᱟᱲ ᱵᱚᱸᱜᱟ ᱢᱩᱞᱩᱜ 5 ᱢᱟᱦᱟ ᱨᱮᱠᱚ ᱵᱚᱸᱜᱟᱜᱼᱟ, ᱟᱨ ᱥᱚᱦᱨᱟᱭ ᱫᱚ ᱠᱩᱱᱟᱹᱢᱤ ᱨᱮᱠᱚ ᱱᱮᱰᱟ ᱟᱠᱟᱫᱼᱟ᱾ ᱟᱵᱚᱣᱟᱜ ᱱᱚᱣᱟ 12 ᱪᱟᱸᱫᱳ ᱨᱮ 12 ᱫᱷᱟᱣ ᱵᱚᱸᱜᱟᱜ ᱫᱚ, ᱱᱚᱣᱟ ᱫᱚ ᱟᱵᱚᱨᱮᱱ ᱢᱚᱬᱮ ᱦᱚᱲ ᱵᱟ ᱱᱟᱭᱠᱮ ᱜᱮ ᱵᱚᱸᱜᱟᱭᱟ, ᱟᱨ ᱢᱚᱬᱮ ᱦᱚᱲ ᱟᱱ ᱛᱮᱜᱮ ᱠᱚ ᱵᱚᱸᱜᱟᱭᱟ᱾ ᱢᱮᱱᱠᱷᱟᱱ ᱵᱟᱦᱟ ᱟᱨ ᱥᱚᱦᱨᱟᱭ ᱫᱚ ᱡᱚᱛᱚ ᱦᱚᱲ ᱠᱚ ᱢᱟᱱᱟᱣᱟ᱾ ᱟᱨ ᱚᱱᱟ ᱛᱮᱜᱮ ᱚᱱᱟ ᱫᱚ ᱯᱟᱨᱟᱵᱽ ᱠᱚ ᱢᱮᱛᱟᱜᱼᱟ᱾ ᱦᱟᱱᱟ ᱫᱚ ᱯᱟᱨᱟᱵᱽ ᱫᱚ ᱵᱟᱠᱚ ᱢᱮᱛᱟᱜᱼᱟ, ᱦᱟᱱᱟ ᱫᱚ ᱵᱚᱸᱜᱟ ᱵᱩᱨᱩ ᱠᱚᱜᱮ ᱠᱚ ᱯᱮᱨᱮᱡ ᱩᱢᱟᱹᱲ ᱠᱚᱣᱟ ᱪᱟᱸᱫᱚ ᱯᱤᱪᱷᱤ᱾ ᱟᱨ ᱵᱟᱦᱟ ᱟᱨ ᱥᱚᱦᱨᱟᱭ ᱫᱚ ᱥᱟᱱᱛᱟᱲ ᱠᱚᱣᱟᱜ ᱯᱟᱨᱟᱵᱽ ᱠᱚ ᱢᱮᱛᱟᱜᱼᱟ᱾ ᱵᱟᱦᱟ ᱫᱚ ᱯᱮ ᱢᱟᱦᱟ ᱠᱚ ᱢᱟᱱᱟᱣᱟ, ᱥᱚᱦᱨᱟᱭ ᱫᱚ ᱢᱚᱬᱮ ᱢᱟᱦᱟ ᱠᱚ ᱢᱟᱱᱟᱣᱟ᱾ ᱚᱱᱟ ᱱᱚᱣᱟ ᱡᱚᱠᱷᱚᱱ ᱡᱟᱹᱥᱛᱤ ᱫᱤᱱ ᱠᱚ ᱢᱟᱱᱟᱣᱮᱫᱼᱟ, ᱚᱱᱟᱛᱮ ᱞᱟᱹᱴᱩ ᱯᱟᱨᱟᱵᱽ ᱵᱟ ᱦᱟᱹᱛᱤ ᱞᱮᱠᱟᱱ ᱯᱟᱨᱟᱵᱽ ᱠᱚ ᱢᱮᱛᱟᱜᱼᱟ᱾ ᱟᱫᱚ ᱢᱚᱬᱮ ᱢᱟᱦᱟ ᱪᱮᱫᱟᱜ ᱠᱚ ᱱᱮᱰᱟ ᱠᱮᱜᱼᱟ? ᱛᱮᱦᱮᱧ ᱵᱚ ᱦᱤᱡᱩᱜᱼᱟ᱾ ᱟᱵᱚᱣᱟᱜ ᱡᱟᱦᱟᱱᱟᱜ ᱠᱟᱹᱢᱤ ᱠᱟᱡᱽ ᱜᱮ ᱟᱵᱚᱣᱟᱜ ᱥᱮᱨᱣᱟᱭ ᱢᱮᱱᱮᱜᱼᱟ, ᱚᱱᱟ ᱪᱟᱸᱫᱚ ᱵᱟᱭ ᱵᱚᱞᱚ ᱞᱮᱱᱠᱷᱟᱱ ᱫᱚ ᱚᱱᱟ ᱱᱮᱰᱟ ᱵᱟᱭ ᱜᱟᱱᱚᱜᱼᱟ, ᱚᱱᱟ ᱮᱱᱮᱡ ᱥᱮᱨᱮᱧ ᱵᱟᱭ ᱜᱟᱱᱚᱜᱼᱟ, ᱚᱱᱟ ᱵᱚᱸᱜᱟ ᱵᱟᱭ ᱜᱟᱱᱚᱜᱼᱟ᱾ ᱮᱴᱟᱜ ᱫᱤᱱ ᱨᱮ ᱡᱩᱫᱤ ᱛᱮᱦᱮᱧ ᱡᱩᱫᱤ ᱥᱚᱦᱨᱟᱭᱮᱢ ᱥᱮᱨᱮᱧᱟ, ᱟᱹᱛᱩ ᱨᱮᱠᱚ ᱥᱟᱵ ᱢᱮᱭᱟ᱾ ᱟᱢ ᱵᱟᱹᱲᱤᱡᱟᱜ ᱮᱢ ᱨᱚᱲᱮᱜᱼᱟ, ᱫᱷᱚᱨᱚᱢ ᱵᱟᱹᱲᱤᱡᱚᱜ ᱠᱟᱱᱟ, ᱞᱟᱹᱠᱛᱤ ᱯᱟᱲᱟᱜ ᱠᱷᱟᱱ ᱵᱚᱸᱜᱟ ᱫᱷᱟᱨᱟ ᱠᱚ ᱠᱚᱠᱚᱭᱟ᱾ ᱚᱱᱟᱛᱮ ᱥᱮᱨᱣᱟᱭ ᱞᱟᱹᱭᱮᱜᱼᱟ, ᱚᱠᱟ ᱪᱟᱸᱫᱚᱭ ᱵᱚᱞᱚᱱᱟ, ᱚᱱᱟ ᱪᱟᱸᱫᱚ ᱨᱮ ᱚᱱᱟ ᱵᱚᱸᱜᱟ ᱦᱩᱭᱩᱜᱼᱟ᱾ ᱢᱮᱛᱟᱜ ᱢᱮ, ᱵᱟᱦᱟ ᱪᱟᱸᱫᱚ ᱡᱚᱠᱷᱚᱱᱮ ᱵᱚᱞᱚᱱᱟ, ᱛᱚᱵᱮ ᱮᱱᱟᱝ ᱵᱟᱦᱟ ᱠᱚ ᱱᱮᱰᱟᱭᱟ ᱟᱨ ᱮᱱᱮᱡ ᱥᱮᱨᱮᱧᱟᱠᱚ ᱟᱨ ᱠᱚ ᱵᱚᱸᱜᱟᱭᱟ᱾ ᱱᱚᱣᱟ ᱫᱚ ᱥᱮᱨᱣᱟᱭ ᱞᱟᱹᱭᱮᱜᱼᱟ᱾ ᱢᱮᱱᱠᱷᱟᱱ ᱛᱮᱦᱮᱧ ᱟᱵᱚ ᱫᱚᱵᱚ ᱟᱫ ᱟᱠᱟᱱᱟ, ᱚᱱᱟ ᱥᱮᱨᱣᱟ ᱫᱚ ᱚᱠᱟ ᱥᱮᱫ ᱛᱮᱵᱚ ᱵᱟᱹᱜᱤ ᱦᱚᱴᱚ ᱟᱠᱟᱱᱟ᱾ ᱡᱟᱦᱟᱸ ᱛᱤᱥ ᱜᱮᱢ ᱱᱮᱰᱟ ᱠᱮᱫ, ᱡᱟᱦᱟᱸ ᱨᱮᱜᱮᱢ ᱱᱮᱰᱟ ᱠᱮᱫ, ᱡᱟᱦᱟᱸ ᱞᱮᱠᱟ ᱜᱮᱢ ᱵᱚᱸᱜᱟ ᱠᱮᱫ, ᱟᱵᱚᱣᱟᱜ ᱫᱚ ᱜᱟᱱᱚᱜ ᱠᱟᱱ ᱜᱮᱭᱟ᱾ ᱚᱱᱮ ᱛᱚᱠᱚ ᱟᱛᱟᱝᱮᱫ ᱜᱮᱭᱟ, ᱱᱚᱝᱠᱟ ᱵᱚᱱ ᱢᱮᱱᱟ᱾ ᱟᱨ ᱚᱱᱠᱟ ᱥᱟᱜᱟᱜ ᱵᱚᱜᱚ ᱟᱹᱜᱩ ᱟᱠᱟᱫ ᱵᱚᱱ᱾ ᱡᱟᱦᱟᱱᱟᱜ ᱤᱧ ᱴᱚᱞᱟ ᱯᱟᱲᱟ ᱫᱟᱬᱟ ᱠᱟᱛᱮᱧ ᱵᱟᱲᱟᱭ ᱟᱠᱟᱫᱼᱟ, ᱢᱩᱞᱩᱜ ᱢᱚᱬᱮ ᱢᱟᱦᱟ ᱫᱚ ᱱᱚᱣᱟ ᱠᱷᱟᱹᱛᱤᱨ ᱚᱸᱰᱮ ᱠᱚ ᱱᱮᱰᱟ ᱠᱮᱜᱼᱟ᱾ ᱢᱤᱫ ᱫᱤᱱ ᱫᱚᱠᱚ ᱫᱩᱲᱩᱵᱼᱟ, ᱚᱠᱟ ᱦᱤᱞᱳᱜ ᱢᱩᱞᱩᱜᱚᱜᱼᱟ, ᱤᱱᱟᱹ ᱦᱤᱞᱳᱜ ᱫᱚ ᱢᱚᱬᱮ ᱦᱚᱲ ᱠᱚᱠᱚ ᱫᱩᱲᱩᱵᱼᱟ ᱟᱠᱷᱲᱟ ᱨᱮ ᱟᱨ ᱠᱚ ᱱᱮᱰᱟᱭᱟ᱾ ᱫᱚᱥᱟᱨ ᱦᱤᱞᱳᱜ ᱫᱚ ᱜᱚᱰᱮᱛ ᱪᱮᱫ ᱮ ᱪᱤᱠᱟᱹᱭᱟ? ᱪᱩᱨᱩᱡ ᱪᱟᱣᱞᱮ ᱟᱹᱫᱟᱹᱭ ᱠᱚᱣᱟᱭ ᱟᱨ ᱚᱱᱟ ᱦᱟᱺᱰᱤ ᱠᱚ ᱦᱟᱹᱨᱟ᱾ ᱟᱨ ᱚᱱᱟ ᱯᱮ ᱢᱟᱦᱟ ᱛᱮ ᱤᱥᱤᱱᱚᱜᱼᱟ᱾ ᱛᱤᱱᱟᱹᱜ ᱫᱤᱱ ᱦᱩᱭᱱᱟ ᱵᱚᱭᱦᱟ? ᱢᱚᱬᱮ ᱢᱟᱦᱟ ᱦᱩᱭᱱᱟ᱾ ᱢᱤᱫ ᱫᱤᱱ ᱠᱚ ᱫᱩᱲᱩᱵ ᱮᱱᱟ, ᱫᱚᱥᱟᱨ ᱦᱤᱞᱳᱜ ᱪᱩᱨᱩᱡ ᱪᱟᱣᱞᱮ ᱩᱴᱷᱟᱹᱣ ᱮᱱᱟ, ᱟᱨ ᱚᱱᱟ ᱯᱮ ᱢᱟᱦᱟ ᱛᱮ ᱤᱥᱤᱱ ᱮᱱᱟ, ᱢᱚᱬᱮ ᱢᱟᱦᱟ ᱦᱩᱭᱱᱟ᱾ ᱚᱱᱟ ᱠᱷᱟᱹᱛᱤᱨ ᱛᱮ ᱢᱚᱬᱮ ᱢᱟᱦᱟ ᱫᱚᱠᱚ ᱱᱮᱰᱟ ᱟᱠᱟᱫᱟ᱾ ᱟᱨ ᱚᱱᱟ ᱠᱷᱚᱱ ᱢᱟᱲᱟᱝ ᱫᱚ ᱵᱟᱭ ᱦᱩᱭ ᱫᱟᱲᱮᱭᱟᱜᱼᱟ, ᱚᱱᱟ ᱠᱷᱚᱱ ᱞᱚᱜᱚᱱ ᱫᱚ ᱵᱟᱭ ᱦᱩᱭ ᱫᱟᱲᱮᱭᱟᱜᱼᱟ᱾ ᱞᱚᱜᱚᱱᱚᱜ ᱠᱷᱟᱱ ᱫᱚᱢ ᱮᱴᱟᱜ ᱪᱟᱸᱫᱚ ᱨᱮᱢ ᱱᱮᱰᱟᱭᱟ, ᱟᱨ ᱚᱱᱟ ᱠᱷᱚᱱᱮᱢ ᱛᱟᱭᱚᱢᱚᱜ ᱠᱷᱟᱱ ᱫᱚ ᱚᱱᱟ ᱫᱚ ᱵᱤᱞᱚᱢᱚᱜ ᱠᱟᱱᱟ᱾ ᱡᱚᱛᱚ ᱠᱷᱚᱱ ᱩᱥᱟᱹᱨᱟ ᱥᱟᱺᱦᱤᱡ ᱞᱚᱜᱚᱱ ᱛᱮ ᱦᱩᱭ ᱫᱟᱲᱮᱭᱟᱜ ᱢᱟ ᱢᱮᱱᱛᱮ ᱵᱮᱛᱠᱩᱸᱫᱽᱨᱤ ᱰᱟᱹᱦᱤ ᱨᱮ ᱢᱩᱞᱩᱜ ᱢᱚᱬᱮ ᱢᱟᱦᱟ ᱚᱱᱟ ᱛᱮᱠᱚ ᱱᱮᱰᱟ ᱠᱮᱜᱼᱟ᱾ ᱚᱱᱠᱟᱜᱮ ᱟᱭᱳ ᱦᱚᱲ ᱠᱚ ᱞᱟᱹᱜᱤᱫ ᱦᱚᱸ ᱢᱤᱫ ᱫᱤᱱ ᱠᱚ ᱜᱮᱡ ᱜᱩᱨᱤᱡᱚᱜᱼᱟ, ᱫᱚᱥᱟᱨ ᱦᱤᱞᱳᱜ ᱠᱚ ᱛᱤᱠᱤ ᱥᱚᱵᱚᱫᱚᱜᱼᱟ᱾ ᱛᱤᱠᱤ ᱥᱚᱵᱚᱫ ᱩᱢ ᱯᱷᱩᱨᱪᱟᱹ ᱠᱟᱛᱮ ᱦᱟᱺᱰᱤ ᱦᱟᱹᱨ ᱞᱮᱠᱷᱟᱱ ᱫᱚ ᱚᱱᱟ ᱯᱮ ᱢᱟᱦᱟ ᱨᱮ ᱤᱥᱤᱱᱚᱜᱼᱟ, ᱢᱚᱬᱮ ᱢᱟᱦᱟ ᱞᱟᱜᱟᱜᱼᱟ᱾ ᱚᱱᱟ ᱠᱷᱟᱹᱛᱤᱨ ᱛᱮ ᱚᱸᱰᱮ ᱢᱚᱬᱮ ᱢᱟᱦᱟ ᱠᱚ ᱱᱮᱰᱟ ᱟᱠᱟᱫᱼᱟ᱾ ᱠᱩᱱᱟᱹᱢᱤ ᱠᱟᱛᱷᱟ ᱠᱟᱹᱴᱤᱡ ᱤᱧ ᱞᱟᱹᱭᱟ᱾ ᱠᱩᱱᱟᱹᱢᱤ ᱠᱟᱛᱷᱟ ᱫᱚ ᱩᱱᱟᱹᱜ ᱠᱷᱟᱴᱚ ᱛᱮᱫᱚ ᱵᱟᱭ ᱪᱟᱵᱟᱜᱼᱟ᱾ ᱮᱱᱛᱮ ᱨᱮᱦᱚᱸ ᱚᱸᱰᱮ ᱟᱵᱚᱨᱮᱱ ᱦᱟᱯᱲᱟᱢ ᱠᱚ ᱢᱩᱞᱩᱜ ᱠᱷᱚᱱ ᱠᱩᱱᱟᱹᱢᱤ ᱪᱮᱫᱟᱜ ᱠᱚ ᱱᱮᱰᱟ ᱠᱮᱜᱼᱟ, ᱚᱱᱟ ᱠᱟᱹᱴᱤᱡ ᱟᱨᱦᱚᱸᱧ ᱞᱟᱹᱭ ᱧᱚᱜ ᱟᱵᱚᱱ᱾ ᱟᱵᱚ ᱵᱚ ᱵᱟᱲᱟᱭ ᱜᱮᱭᱟ, ᱡᱟᱦᱟᱸ ᱛᱤᱥ ᱵᱟᱹᱦᱩ ᱧᱮᱞ ᱵᱚ ᱪᱟᱞᱟᱜᱼᱟ, ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱵᱚ ᱪᱟᱞᱟᱜᱼᱟ᱾ ᱡᱟᱦᱟᱸ ᱛᱤᱥ ᱱᱟᱣᱟ ᱛᱮ ᱵᱟᱹᱦᱩ ᱧᱮᱞ ᱱᱟᱦᱟᱜ ᱵᱚ ᱪᱟᱞᱟᱜᱼᱟ, ᱢᱩᱞᱩᱜ ᱠᱷᱚᱱ ᱠᱩᱱᱟᱹᱢᱤ ᱜᱮᱵᱚ ᱪᱟᱞᱟᱜᱼᱟ᱾ ᱡᱟᱦᱟᱸ ᱛᱤᱥ ᱱᱟᱣᱟ ᱚᱲᱟᱜ ᱠᱚ ᱵᱮᱱᱟᱣᱟ, ᱚᱱᱟ ᱦᱚᱸ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱮᱦᱚᱵᱟ᱾ ᱚᱱᱠᱟᱜᱮ ᱡᱟᱦᱟᱸ ᱵᱟᱺᱫᱤ ᱦᱩᱲᱩ ᱠᱚᱵᱚ ᱵᱚᱜᱚᱡ ᱫᱚ ᱵᱟ ᱟᱞᱜᱟᱭ ᱫᱚ, ᱤᱱᱟᱹ ᱦᱚᱸ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱟᱵᱚ ᱫᱚ ᱵᱟᱺᱫᱤ ᱦᱩᱲᱩ ᱵᱚ ᱵᱚᱜᱚᱡᱟ᱾ ᱟᱭᱳ ᱦᱚᱲ ᱠᱚᱦᱚᱸ ᱚᱱᱠᱟᱜᱮ ᱡᱟᱦᱟᱸ ᱛᱤᱥ ᱪᱩᱞᱦᱟᱹ ᱦᱟᱥᱟ ᱠᱚ ᱵᱮᱱᱟᱣᱟ ᱵᱟ ᱪᱩᱞᱦᱟᱹ ᱦᱟᱥᱟ ᱠᱚ ᱟᱹᱜᱩᱭᱟ, ᱚᱱᱟ ᱦᱚᱸ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱟᱹᱜᱩᱭᱟ᱾ ᱚᱱᱟ ᱫᱚ ᱦᱟᱯᱲᱟᱢ ᱠᱚᱣᱟᱜ ᱯᱟᱭᱛᱟᱨ ᱠᱟᱱᱟ᱾ ᱟᱨ ᱚᱱᱟ ᱯᱟᱭᱛᱟᱨ ᱟᱫᱷᱟᱨ ᱛᱮᱜᱮ ᱵᱮᱛᱠᱩᱸᱫᱽᱨᱤ ᱰᱟᱹᱦᱤ ᱨᱮᱫᱚ ᱚᱱᱟ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱡᱚᱛᱚ ᱯᱟᱨᱟᱵᱽ ᱠᱚ ᱱᱮᱰᱟ ᱟᱠᱟᱫᱼᱟ᱾ ᱟᱨ ᱠᱩᱱᱟᱹᱢᱤ ᱠᱷᱚᱱ ᱠᱮᱪᱟᱜ ᱞᱮᱱᱠᱷᱟᱱ ᱦᱟᱯᱲᱟᱢ ᱠᱚᱣᱟᱜ ᱯᱟᱭᱛᱟᱨ ᱡᱚᱛᱚ ᱠᱟᱹᱢᱤ ᱜᱮ ᱠᱮᱪᱟᱜ ᱠᱮᱪᱟᱜ ᱪᱟᱞᱟᱜᱼᱟ᱾ ᱱᱚᱜᱼᱚᱭ ᱡᱮ ᱥᱚᱦᱨᱟᱭ ᱠᱟᱛᱷᱟ ᱵᱚᱱ ᱢᱮᱱᱮᱫ ᱫᱚ, ᱱᱚᱣᱟ ᱫᱚ ᱩᱱᱟᱹᱜ ᱠᱷᱟᱴᱚ ᱠᱟᱛᱷᱟ ᱫᱚ ᱵᱟᱝ ᱠᱟᱱᱟ᱾ ᱮᱱᱛᱮ ᱦᱚᱸ ᱱᱤᱱᱟᱹᱜ ᱤᱧ ᱢᱮᱱᱟ, ᱯᱟᱞᱮ ᱡᱚᱛᱚ ᱦᱚᱲ ᱜᱮᱵᱚ ᱵᱟᱲᱟᱭᱟ, ᱥᱮᱫᱟᱭ ᱡᱩᱜᱽ ᱨᱮ ᱟᱵᱚᱨᱮᱱ ᱦᱟᱯᱲᱟᱢ ᱠᱚ ᱱᱚᱜᱼᱚᱭ ᱟᱪᱟᱨ ᱵᱤᱪᱟᱹᱨ ᱠᱟᱛᱮ ᱡᱟᱦᱟᱸ ᱞᱮᱠ ᱵᱷᱟᱜᱽ ᱠᱚ ᱫᱚᱦᱚ ᱠᱮᱫ ᱫᱚ, ᱚᱱᱟ ᱫᱚᱠᱚ ᱢᱮᱱᱟ ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ ᱨᱮ ᱢᱚᱬᱮ ᱠᱚᱠᱚ ᱫᱩᱲᱩᱵ ᱠᱟᱛᱮ ᱠᱚ 10 ᱥᱮᱨᱢᱟ ᱪᱚᱝ 12 ᱥᱮᱨᱢᱟ ᱠᱚ ᱟᱪᱟᱨ ᱞᱟᱜᱼᱟ ᱠᱚ, ᱵᱤᱪᱟᱹᱨ ᱞᱟᱜᱼᱟ ᱠᱚ᱾ ᱚᱠᱟ ᱠᱚ ᱢᱮᱱᱟ ᱠᱷᱚᱫᱮ ᱢᱟᱛᱠᱚᱢ ᱞᱮᱯᱮᱡ ᱛᱤᱨᱤᱞ ᱯᱮᱴᱮᱨ ᱵᱟᱲᱮ, ᱱᱚᱜᱼᱚ ᱱᱚᱝᱠᱟ ᱟᱹᱰᱤᱜᱟᱱ ᱫᱟᱨᱮ ᱵᱩᱴᱟᱹ ᱠᱚᱨᱮ ᱫᱩᱲᱩᱵ ᱠᱟᱛᱮ ᱢᱩᱪᱟᱹᱫ ᱨᱮ ᱥᱟᱹᱨᱤ ᱥᱟᱨᱡᱚᱢ ᱵᱩᱴᱟᱹ ᱨᱮᱠᱚ ᱥᱟᱹᱨᱤ ᱞᱮᱜᱼᱟ᱾ ᱟᱨ ᱚᱱᱟ ᱟᱹᱱ ᱟᱹᱨᱤ ᱜᱮ ᱛᱮᱦᱮᱧ ᱫᱷᱟᱹᱨᱤᱡ ᱟᱵᱚ ᱠᱚ ᱯᱟᱸᱡᱟ ᱟᱹᱜᱩ ᱟᱠᱟᱫᱼᱟ᱾ ᱢᱮᱱᱠᱷᱟᱱ ᱡᱩᱫᱤ ᱚᱸᱰᱮ ᱡᱩᱫᱤ ᱥᱟᱱᱛᱟᱲ ᱠᱚ ᱚᱱᱟ ᱠᱚ ᱱᱮᱰᱟ ᱞᱮᱜᱼᱟ, ᱮᱱᱠᱷᱟᱱ ᱱᱩᱠᱩ ᱥᱟᱱᱛᱟᱲ ᱠᱚ ᱢᱟᱹᱫᱽ ᱨᱮᱜᱮ ᱪᱮᱫᱟᱜ ᱛᱮᱦᱮᱧ ᱫᱚ ᱟᱞᱟᱜᱽ ᱟᱞᱟᱜᱽ ᱠᱚ ᱥᱚᱦᱨᱟᱭᱚᱜ ᱠᱟᱱᱟ? ᱱᱚᱣᱟ ᱴᱚᱴᱷᱟ ᱨᱮᱱ ᱫᱚ ᱟᱢᱵᱟᱵᱟᱹᱥᱭᱟᱹ ᱨᱮ ᱠᱤᱪᱷᱩ ᱠᱚ ᱥᱚᱦᱨᱟᱭᱮᱱᱟ, ᱛᱟᱨᱟ ᱫᱚ ᱠᱩᱱᱟᱹᱢᱤ ᱨᱮᱠᱚ ᱥᱚᱦᱨᱟᱭᱮᱱᱟ, ᱟᱨ ᱛᱟᱨᱟ ᱦᱟᱱᱟ ᱡᱟᱦᱟᱸ ᱰᱩᱢᱠᱟᱹ ᱥᱮᱫ ᱵᱚ ᱢᱮᱱᱟ, ᱩᱱᱠᱩ ᱫᱚ ᱯᱩᱥ ᱵᱚᱸᱜᱟ ᱠᱚ ᱥᱚᱦᱨᱟᱭᱚᱜ ᱠᱟᱱᱟ, ᱱᱚᱜᱼᱚᱭ ᱥᱟᱠᱨᱟᱛ ᱨᱮᱠᱚ ᱥᱚᱦᱨᱟᱭᱚᱜ ᱠᱟᱱᱟ᱾ ᱱᱚᱣᱟ ᱟᱹᱰᱤ ᱦᱟᱦᱟᱲᱟ ᱠᱟᱛᱷᱟ ᱠᱟᱱᱟ, ᱟᱯᱮ ᱵᱩᱡᱷᱟᱹᱣ ᱯᱮ ᱦᱟᱸᱜ᱾ ᱢᱟᱱᱮ ᱥᱟᱱᱛᱟᱲ ᱢᱤᱫ ᱴᱷᱮᱱ ᱡᱩᱫᱤ ᱫᱚᱨᱵᱟᱨ ᱠᱟᱛᱮ ᱠᱚ ᱨᱟᱭᱨᱤᱛ ᱠᱚ ᱛᱚᱞ ᱞᱟᱜᱼᱟ, ᱡᱚᱠᱷᱚᱱ ᱠᱚ ᱟᱯᱟᱱ ᱟᱹᱯᱤᱱ ᱮᱱᱟ, ᱦᱟᱱᱛᱮ ᱱᱟᱛᱮᱭᱮᱱᱟ ᱠᱚ, ᱪᱮᱫᱟᱜ ᱛᱚᱵᱮ ᱚᱱᱠᱟ ᱠᱚ ᱢᱟᱱᱟᱣ ᱟᱹᱜᱩᱭᱮᱫᱼᱟ ᱱᱤᱛᱚᱜ? ᱟᱨ ᱩᱱᱠᱩ ᱦᱚᱸᱢ ᱞᱟᱹᱭ ᱟᱠᱚ ᱠᱷᱟᱱ, ᱩᱱᱠᱩ ᱚᱱᱟ ᱠᱷᱚᱱ ᱵᱟᱠᱚ ᱚᱪᱚᱜᱼᱟ᱾ ᱱᱩᱠᱩ ᱡᱟᱦᱟᱸ ᱟᱢᱵᱟᱵᱟᱹᱥᱭᱟᱹ ᱠᱚ ᱥᱚᱦᱨᱟᱭᱚᱜ ᱠᱟᱱᱟ, ᱱᱩᱠᱩ ᱦᱚᱸᱢ ᱞᱟᱹᱭ ᱟᱠᱚ ᱠᱷᱟᱱ, ᱱᱩᱠᱩ ᱵᱟᱠᱚ ᱚᱪᱚᱜᱼᱟ᱾ ᱡᱮ ᱟᱵᱚᱨᱮᱱ ᱦᱟᱯᱲᱟᱢ ᱠᱚ ᱵᱮᱛᱠᱩᱸᱫᱽᱨᱤ ᱰᱟᱹᱦᱤ ᱨᱮ ᱥᱚᱛᱚᱥᱛᱚᱨᱤ ᱢᱚᱥᱤᱭᱟ ᱨᱮᱠᱚ ᱱᱮᱰᱟ ᱟᱠᱟᱫᱼᱟ ᱥᱚᱦᱨᱟᱭ ᱠᱩᱱᱟᱹᱢᱤ ᱢᱮᱱᱛᱮ, ᱚᱱᱟᱢ ᱞᱟᱹᱭ ᱟᱠᱚ ᱨᱮᱦᱚᱸ ᱠᱚ ᱚᱱᱮ ᱡᱮ ᱵᱚᱱ ᱢᱮᱱᱮᱫ ᱦᱟᱱᱮ ᱞᱩᱜᱩᱵᱩᱨᱩ ᱜᱷᱟᱱᱴᱟ ᱵᱟᱲᱤ ᱨᱮᱠᱚ ᱟᱪᱟᱨ ᱵᱤᱪᱟᱹᱨ ᱠᱟᱛᱮ ᱠᱚ ᱢᱤᱫ ᱞᱮᱫ ᱫᱚ, ᱛᱮᱦᱮᱧ ᱚᱸᱰᱮ ᱠᱚᱭᱚᱜ ᱨᱩᱣᱟᱹᱲ ᱢᱟ᱾ ᱛᱮᱦᱮᱧ ᱚᱸᱰᱮ ᱠᱚᱭᱚᱜ ᱨᱩᱣᱟᱹᱲ ᱢᱟ, ᱞᱟᱠᱷ ᱞᱟᱠᱷ ᱦᱚᱲ ᱠᱚ ᱪᱟᱞᱟᱜ ᱠᱟᱱᱟ ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ ᱧᱮᱧᱮᱞ ᱞᱟᱹᱜᱤᱫ᱾ ᱪᱮᱫ ᱞᱟᱹᱜᱤᱫ ᱠᱚ ᱪᱟᱞᱟᱜ ᱠᱟᱱᱟ? ᱪᱮᱫ ᱢᱮᱱᱟᱜᱼᱟ ᱚᱱᱟ ᱵᱩᱨᱩ ᱧᱮᱧᱮᱞ? ᱱᱚᱣᱟ ᱠᱚᱨᱮ ᱦᱚᱸ ᱟᱹᱰᱤ ᱢᱟᱨᱟᱝ ᱢᱟᱨᱟᱝ ᱵᱩᱨᱩ ᱢᱮᱱᱟᱜᱼᱟ᱾ ᱚᱸᱰᱮ ᱢᱤᱫᱴᱮᱡ ᱫᱟᱹᱭᱠᱟᱹ ᱢᱮᱱᱟᱜᱼᱟ ᱡᱮ ᱚᱸᱰᱮ ᱡᱟᱦᱟᱸ ᱛᱤᱥ ᱠᱚ ᱱᱮᱰᱟ ᱜᱚᱸᱰᱟ ᱞᱟᱜᱼᱟ ᱵᱟ ᱚᱸᱰᱮ ᱚᱠᱟ ᱚᱠᱛᱚ ᱨᱮᱠᱚ ᱢᱟᱱᱟᱜ ᱠᱟᱱᱟ ᱱᱤᱛᱚᱜ? ᱚᱸᱰᱮ ᱫᱚ ᱥᱚᱦᱨᱟᱭ ᱠᱩᱱᱟᱹᱢᱤ ᱨᱮᱜᱮ ᱠᱚ ᱵᱚᱸᱜᱟ ᱵᱩᱨᱩᱭᱮᱫᱼᱟ᱾ ᱚᱱᱟ ᱴᱚᱴᱷᱟ ᱨᱤᱱ ᱦᱚᱲ ᱫᱚ ᱥᱚᱦᱨᱟᱭ ᱠᱩᱱᱟᱹᱢᱤ ᱨᱮᱜᱮ ᱠᱚ ᱵᱚᱸᱜᱟ ᱵᱩᱨᱩᱭᱮᱫᱼᱟ᱾ ᱤᱠᱷᱟᱹᱱ ᱱᱚᱣᱟ ᱟᱵᱚ ᱵᱟᱵᱚ ᱩᱭᱦᱟᱹᱨᱮᱜᱼᱟ ᱡᱮ ᱟᱞᱮ ᱚᱱᱛᱮ ᱠᱷᱚᱱ ᱦᱮᱡ ᱦᱮᱡ ᱛᱮ ᱯᱟᱪᱮ ᱚᱠᱟ ᱠᱚᱨᱮ ᱛᱟᱦᱟᱱ ᱴᱩᱠᱩᱡ ᱞᱮ ᱵᱟᱹᱜᱤ ᱦᱚᱴᱚᱣᱟᱫᱼᱟ ᱪᱮ ᱦᱤᱲᱤᱧ ᱦᱚᱴᱚ ᱠᱮᱜᱼᱟ ᱪᱮ ᱮᱴᱟᱜ ᱠᱚᱨᱮ ᱰᱟᱦᱟᱨ ᱞᱮ ᱯᱟᱸᱡᱟ ᱠᱮᱜᱼᱟ, ᱱᱚᱣᱟ ᱩᱭᱦᱟᱹᱨ ᱫᱚ ᱟᱵᱚᱣᱟᱜ ᱛᱮᱦᱮᱧ ᱫᱷᱟᱹᱨᱤᱡ ᱵᱟᱭ ᱵᱚᱞᱚ ᱟᱠᱟᱱᱟ᱾ ᱵᱟᱠᱷᱟᱱ ᱩᱱᱟᱹᱜ ᱢᱤᱫ ᱜᱮ ᱦᱮᱡ ᱠᱚᱜᱼᱟ ᱥᱮ᱾ ᱟᱫᱚ ᱚᱱᱟ ᱟᱨ ᱠᱟᱹᱴᱤᱡ ᱟᱢᱵᱟᱵᱟᱹᱥᱭᱟᱹ ᱛᱮ ᱪᱮᱫᱟᱜ ᱵᱚ ᱦᱮᱡ ᱮᱱᱟ, ᱚᱱᱟᱧ ᱞᱟᱹᱭ ᱧᱚᱜ ᱟᱵᱚ, ᱟᱫᱚ ᱦᱟᱸᱜ ᱤᱧ ᱢᱩᱪᱟᱹᱫᱟ᱾ ᱡᱟᱦᱟᱸ ᱛᱤᱱ ᱨᱮ ᱟᱵᱚ ᱵᱚ ᱵᱟᱰᱟᱭ ᱜᱮᱭᱟ, ᱥᱟᱱᱛᱟᱲ ᱠᱚᱣᱟᱜ ᱦᱩᱞ 1855 ᱨᱮ ᱦᱩᱭ ᱞᱮᱱᱟ, ᱩᱱ ᱚᱠᱛᱚ ᱫᱚ ᱱᱚᱣᱟ ᱫᱤᱥᱚᱢ ᱫᱚ ᱤᱝᱨᱮᱡᱽ ᱠᱚᱣᱟᱜ ᱜᱚᱵᱚᱞ ᱨᱮ ᱛᱟᱦᱮᱸ ᱠᱟᱱᱟ᱾ ᱤᱝᱨᱮᱡᱽ ᱠᱚᱣᱟᱜ ᱜᱚᱵᱚᱞ ᱨᱮ ᱛᱟᱦᱮᱸ ᱠᱟᱱᱟ ᱟᱨ ᱟᱵᱚ ᱱᱚᱣᱟ ᱴᱚᱴᱷᱟ ᱫᱚ ᱵᱚᱝᱜᱚ ᱯᱨᱚᱫᱮᱥ ᱢᱮᱱᱛᱮ ᱠᱚ ᱢᱮᱛᱟᱜ ᱠᱟᱱ ᱛᱟᱦᱮᱸᱫ᱾ ᱩᱱ ᱫᱚ ᱩᱲᱤᱥᱥᱟ ᱦᱚᱸ ᱵᱟᱭ ᱛᱟᱦᱮᱸ ᱠᱟᱱᱟ, ᱵᱤᱦᱟᱨ ᱦᱚᱸ ᱵᱟᱭ ᱛᱟᱦᱮᱸ ᱠᱟᱱᱟ, ᱵᱚᱝᱜᱚ ᱯᱨᱚᱫᱮᱥ ᱛᱟᱦᱮᱸ ᱠᱟᱱᱟ᱾ ᱟᱨ ᱚᱱᱟ ᱵᱚᱝᱜᱚ ᱯᱨᱚᱫᱮᱥ ᱨᱮᱫᱚ ᱵᱚᱝᱜᱟᱲᱤ ᱠᱚ ᱠᱚ ᱥᱟᱥᱚᱱᱮᱫ ᱠᱚ ᱛᱟᱦᱮᱸᱫ᱾ ᱪᱮᱛᱟᱱ ᱨᱮᱫᱚ ᱤᱝᱨᱮᱡᱽ ᱠᱚ ᱛᱟᱦᱮᱸᱭᱟ, ᱚᱱᱟ ᱟᱠᱚᱨᱮᱱ ᱯᱨᱚᱥᱟᱥᱚᱱᱤᱠ ᱠᱚᱲᱚ ᱫᱚ ᱵᱚᱝᱜᱟᱲᱤ ᱠᱚ ᱛᱟᱦᱮᱸᱭᱟ᱾ ᱡᱚᱠᱷᱚᱱ ᱵᱚᱝᱜᱟᱲᱤ ᱠᱚ ᱛᱟᱦᱮᱸᱭᱟ, ᱟᱫᱚ ᱩᱱᱠᱩ ᱚᱠᱟ ᱨᱚᱲ ᱠᱚ ᱵᱩᱡᱷᱟᱹᱜᱼᱟ? ᱵᱚᱝᱜᱟᱲᱤ ᱛᱮᱠᱚ ᱵᱩᱡᱷᱟᱹᱜᱼᱟ᱾ ᱵᱚᱝᱜᱟᱲᱤ ᱛᱮᱜᱮ ᱠᱚ ᱥᱟᱥᱚᱱ ᱠᱮᱜᱼᱟ, ᱵᱚᱝᱜᱟᱲᱤ ᱛᱮᱜᱮ ᱠᱚ ᱚᱞ ᱯᱟᱲᱦᱟᱣ ᱦᱚᱪᱚ ᱠᱮᱫ ᱠᱚᱣᱟ᱾ ᱟᱵᱚᱣᱟᱜ ᱜᱩᱨᱩ ᱜᱚᱢᱠᱮᱭᱟᱜ ᱡᱟᱦᱟᱸ ᱵᱤᱫᱩ ᱪᱟᱸᱫᱟᱱ ᱯᱚᱛᱚᱵ ᱦᱚᱸ ᱢᱟᱲᱟᱝ ᱵᱚᱝᱜᱟᱲᱤ ᱛᱮ ᱪᱷᱟᱯᱟ ᱞᱮᱱ ᱛᱟᱦᱮᱸᱫ, ᱵᱟᱲᱟᱭ ᱠᱟᱜ ᱯᱮ᱾ ᱟᱫᱚ ᱚᱱᱮ ᱡᱮ ᱠᱳᱞᱠᱟᱛᱟ ᱨᱮᱫᱚ ᱪᱮᱫ ᱠᱚ ᱵᱚᱸᱜᱟᱜᱼᱟ, ᱵᱟᱲᱟᱭ ᱠᱟᱜ ᱯᱮ, ᱠᱳᱞᱠᱟᱛᱟ ᱨᱮᱫᱚ ᱠᱟᱹᱞᱤ ᱠᱚ ᱯᱩᱡᱟᱹ ᱟᱭᱟ᱾ ᱟᱨ ᱠᱟᱹᱞᱤ ᱯᱩᱡᱟᱹ ᱫᱚ ᱪᱮᱫ ᱚᱠᱛᱚ ᱦᱩᱭᱩᱜᱼᱟ? ᱟᱢᱵᱟᱵᱟᱹᱥᱭᱟᱹ ᱨᱮ ᱦᱩᱭᱩᱜᱼᱟ᱾ ᱟᱨ ᱠᱟᱹᱞᱤ ᱫᱚ ᱪᱮᱫ ᱮ ᱡᱚᱢᱟ? ᱢᱟᱭᱟᱢ ᱮ ᱡᱚᱢᱟ, ᱱᱚᱣᱟ ᱵᱟᱲᱟᱭ ᱠᱟᱜ ᱯᱮ᱾ ᱵᱟᱝ, ᱦᱚᱲᱮ ᱡᱚᱢ ᱠᱚᱣᱟ, ᱰᱟᱹᱦᱱᱤ ᱵᱷᱩᱛ ᱯᱨᱮᱛ ᱞᱮᱠᱟᱱᱤᱡ ᱠᱟᱱᱟᱭ᱾ ᱮᱱᱟ ᱨᱤᱧ ᱞᱟᱹᱭᱟᱫ ᱯᱮᱭᱟ, ᱟᱢᱵᱟᱵᱟᱹᱥᱭᱟᱹ ᱫᱚ ᱰᱟᱹᱱ ᱠᱚ ᱵᱷᱩᱛ ᱠᱚᱠᱚ ᱪᱷᱟᱲᱟᱣ ᱠᱚᱣᱟ᱾ ᱟᱫᱚ ᱩᱱᱠᱩ ᱡᱚᱠᱷᱚᱱ ᱚᱱᱟ ᱠᱚ ᱵᱚᱸᱜᱟ ᱠᱮᱜᱼᱟ ᱠᱟᱹᱞᱤ ᱯᱩᱡᱟᱹ ᱟᱢᱵᱟᱵᱟᱹᱥᱭᱟᱹ ᱨᱮ, ᱟᱫᱚ ᱟᱵᱚᱨᱤᱱ ᱥᱟᱱᱛᱟᱲ ᱦᱚᱸ ᱚᱱᱟᱜᱮ ᱩᱱᱠᱩ ᱠᱩᱫᱟᱹᱣ ᱠᱟᱛᱮ ᱠᱚ ᱯᱟᱸᱡᱟ ᱠᱟᱱᱟ᱾ ᱟᱫᱚ ᱩᱱᱠᱩ ᱛᱩᱞᱩᱡ ᱜᱮᱠᱚ ᱵᱚᱸᱜᱟ ᱠᱟᱱᱟ᱾ ᱟᱫᱚ ᱵᱟᱠᱚ ᱵᱩᱡᱷᱟᱹᱣ ᱞᱮᱜᱼᱟ ᱟᱞᱮ ᱨᱤᱱ ᱦᱟᱯᱲᱟᱢ ᱠᱚᱫᱚ ᱪᱮᱫ ᱠᱚ ᱞᱟᱹᱭ ᱟᱠᱟᱫ ᱞᱮᱭᱟ, ᱥᱮ ᱪᱮᱫ ᱞᱮᱠᱟ ᱯᱟᱭᱛᱟᱨ ᱠᱚ ᱫᱚᱦᱚ ᱟᱠᱟᱫᱼᱟ, ᱚᱱᱟ ᱵᱟᱝ ᱵᱟᱲᱟᱭ ᱠᱟᱛᱮ ᱩᱱᱠᱩ ᱯᱟᱸᱡᱟ ᱠᱟᱛᱮ ᱜᱮ ᱟᱢᱵᱟᱵᱟᱹᱥᱭᱟᱹ ᱠᱚ ᱥᱚᱦᱨᱟᱭ ᱦᱮᱡ ᱮᱱᱟ᱾ ᱡᱩᱫᱤ ᱛᱮᱦᱮᱧ ᱩᱱᱠᱩ ᱠᱚ ᱥᱚᱦᱨᱟᱭ ᱦᱮᱡ ᱟᱠᱟᱱᱟ, ᱞᱟᱹᱭ ᱟᱠᱚ ᱨᱮᱦᱚᱸ ᱵᱟᱠᱚ ᱵᱚᱫᱚᱞᱚᱜᱼᱟ᱾ ᱵᱚᱫᱚᱞᱚᱜ ᱠᱟᱱᱟ ᱠᱚ? ᱪᱮ ᱟᱯᱮ ᱥᱮᱫ ᱠᱚᱨᱮ ᱚᱠᱚᱭ ᱠᱚ ᱠᱩᱱᱟᱹᱢᱤ ᱠᱚ ᱪᱮ ᱟᱢᱵᱟᱵᱟᱹᱥᱭᱟᱹ ᱵᱟᱯᱮ ᱥᱚᱦᱨᱟᱭᱚᱜ ᱠᱟᱱᱟ? ᱪᱮᱠᱟᱛᱮ ᱤᱧ ᱠᱤᱧᱡᱷᱤᱨ ᱠᱷᱚᱱᱟᱜ ᱤᱧ ᱦᱮᱡ ᱟᱠᱟᱱᱟ ᱪᱮ ᱟᱞᱮ ᱥᱮᱫ ᱫᱚ ᱟᱢᱵᱟᱵᱟᱹᱥᱭᱟᱹ ᱵᱤᱥᱛᱤ ᱠᱚ ᱥᱚᱦᱨᱟᱭᱚᱜᱼᱟ? ᱟᱫᱚ ᱡᱚᱠᱷᱚᱱ ᱤᱧ ᱟᱹᱛᱩ ᱟᱹᱛᱩ ᱫᱟᱬᱟ ᱠᱟᱛᱮ ᱱᱚᱣᱟ ᱠᱟᱛᱷᱟᱧ ᱞᱟᱹᱭᱟᱫ ᱠᱚᱣᱟ, ᱞᱟᱹᱭ ᱞᱟᱵᱟᱫ 60% ᱟᱹᱛᱩ ᱫᱚ ᱠᱩᱱᱟᱹᱢᱤ ᱨᱮᱠᱚ ᱥᱚᱦᱨᱟᱭᱮᱱᱟ᱾ ᱟᱨ ᱢᱩᱞᱩᱜ ᱢᱚᱬᱮ ᱢᱟᱦᱟ ᱦᱤᱞᱳᱜ ᱜᱮ ᱡᱚᱛᱚ ᱠᱚ ᱵᱟᱦᱟᱜ ᱠᱟᱱᱟ᱾ 100% ᱢᱩᱞᱩᱜ ᱢᱚᱬᱮ ᱢᱟᱦᱟ ᱜᱮ ᱡᱚᱛᱚ ᱠᱚ ᱵᱟᱦᱟᱜ ᱠᱟᱱᱟ᱾ ᱠᱩᱨᱩᱢᱩᱴᱩ ᱛᱮ ᱦᱩᱭᱩᱜᱼᱟ, ᱪᱷᱩᱴᱟᱹᱣ ᱛᱮ ᱦᱩᱭᱩᱜᱼᱟ, ᱞᱟᱹᱭ ᱟᱠᱚ ᱛᱮ ᱦᱩᱭᱩᱜᱼᱟ, ᱵᱟᱲᱟᱭ ᱦᱚᱪᱚ ᱠᱚᱛᱮ ᱦᱩᱭᱩᱜᱼᱟ, ᱫᱩᱲᱩᱵ ᱠᱟᱛᱮ ᱟᱹᱛᱩ ᱟᱹᱛᱩ᱾ ᱟᱨ ᱱᱚᱜᱼᱚ ᱱᱚᱝᱠᱟ ᱡᱩᱫᱤ ᱥᱴᱮᱡᱽ ᱨᱮᱵᱤᱱ ᱵᱷᱟᱥᱚᱱᱟ ᱪᱮ, ᱱᱚᱣᱟ ᱵᱟᱭ ᱠᱟᱹᱢᱤᱭᱟ, ᱱᱚᱣᱟ ᱵᱟᱭ ᱠᱟᱹᱢᱤᱭᱟ᱾ ᱚᱱᱟ ᱠᱷᱟᱹᱛᱤᱨ ᱛᱮ ᱤᱧ ᱱᱚᱝᱠᱟᱱ ᱢᱟᱨᱟᱝ ᱢᱟᱨᱟᱝ ᱥᱴᱮᱡᱽ ᱨᱮ ᱵᱟᱹᱧ ᱵᱷᱟᱥᱚᱱᱟ᱾ ᱪᱮᱫᱟᱜ ᱵᱟᱭ ᱠᱟᱹᱢᱤᱭᱟ ᱯᱮ ᱵᱟᱲᱟᱭᱟ? ᱱᱚᱰᱮ ᱡᱟᱦᱟᱸᱭ ᱠᱚᱠᱚ ᱦᱮᱡ ᱟᱠᱟᱱ ᱫᱚ, ᱵᱟᱨᱭᱟ ᱢᱟᱹᱡᱷᱤ ᱵᱟᱠᱷᱟᱱ ᱟᱠᱚᱨᱮᱱ ᱥᱟᱯᱟᱵ ᱛᱮ ᱢᱚᱬᱮ ᱦᱚᱲ ᱠᱚ ᱦᱮᱡ ᱟᱠᱟᱱᱟ, ᱩᱱᱠᱩ ᱠᱚ ᱟᱸᱡᱚᱢ ᱤᱫᱤᱭᱟ᱾ ᱡᱚᱠᱷᱚᱱ ᱟᱹᱛᱩ ᱛᱮᱠᱚ ᱪᱟᱞᱟᱜᱼᱟ, ᱚᱱᱟ ᱠᱚ ᱚᱠᱚᱭ ᱠᱚᱫᱚ ᱠᱚ ᱨᱟᱲᱟᱭᱟ ᱟᱨ ᱚᱠᱚᱭ ᱠᱚᱫᱚ ᱟᱹᱛᱩ ᱨᱮᱫᱚ ᱚᱱᱟ ᱵᱟᱠᱚ ᱨᱟᱲᱟᱭᱟ᱾ ᱡᱚᱠᱷᱚᱱ ᱠᱚ ᱨᱟᱲᱟᱭ ᱨᱮᱦᱚᱸ ᱜᱮ, ᱚᱸᱰᱮ ᱵᱟᱨᱭᱟ ᱜᱟᱱ ᱚᱱᱟ ᱨᱟᱡᱽᱱᱤᱛᱤ ᱦᱚᱲ ᱠᱤᱱ ᱛᱟᱦᱮᱱᱟ᱾ ᱦᱮᱸ, ᱱᱚᱣᱟ ᱠᱟᱛᱷᱟᱭ ᱞᱟᱹᱭᱮᱜᱼᱟ, ᱱᱚᱣᱟ ᱥᱮᱫᱟᱭ ᱠᱷᱚᱱ ᱟᱵᱚ ᱟᱢᱵᱟᱵᱟᱹᱥᱭᱟᱹ ᱨᱮᱵᱚ ᱥᱚᱦᱨᱟᱭ ᱦᱮᱡ ᱟᱠᱟᱱᱟ᱾ ᱛᱟᱭᱚᱢ ᱩᱱᱠᱤᱱᱟᱜ ᱠᱟᱛᱷᱟ ᱫᱚ ᱟᱨ ᱚᱸᱰᱮ ᱵᱟᱭ ᱠᱟᱹᱢᱤᱭᱟ᱾ ᱚᱱᱟᱛᱮ ᱤᱧ ᱵᱮᱥ ᱴᱷᱤᱠᱤᱧ ᱵᱟᱲᱟᱭᱟ ᱚᱠᱟᱨᱮ ᱠᱟᱹᱢᱤᱭᱟᱭ ᱱᱚᱣᱟ ᱫᱚ, ᱚᱱᱟ ᱟᱹᱛᱩ ᱨᱮ ᱩᱛᱟᱹᱨᱮ ᱠᱟᱹᱢᱤᱭᱟ᱾ ᱚᱱᱟ ᱟᱹᱛᱩ ᱨᱮ ᱩᱛᱟᱹᱨ ᱫᱩᱲᱩᱵ ᱢᱮ, ᱡᱚᱛᱚ ᱦᱚᱲ ᱫᱩᱲᱩᱵ ᱠᱚᱢ, ᱠᱚᱲᱟ ᱠᱩᱲᱤ ᱜᱤᱫᱽᱨᱟᱹ ᱯᱤᱫᱽᱨᱟᱹ ᱦᱟᱲᱟᱢ ᱵᱩᱰᱷᱤ, ᱟᱨ ᱜᱟᱞᱢᱟᱨᱟᱣ ᱠᱚᱢ᱾ ᱟᱠᱚ ᱦᱚᱸᱠᱚ ᱠᱚᱥᱪᱮᱱ ᱢᱮ ᱢᱟ, ᱟᱢ ᱦᱚᱸ ᱞᱟᱹᱭ ᱟᱠᱚ ᱢᱮ᱾ ᱟᱠᱚᱣᱟᱜ ᱠᱟᱛᱷᱟ ᱛᱤᱱᱟᱹᱜ ᱥᱟᱹᱨᱤᱭᱟ, ᱟᱢᱟᱜ ᱠᱟᱛᱷᱟ ᱛᱤᱱᱟᱹᱜ ᱥᱟᱹᱨᱤᱭᱟ, ᱟᱨ ᱡᱟᱦᱟᱸ ᱛᱤᱱ ᱨᱮ ᱯᱩᱨᱟᱹ ᱯᱩᱥᱴᱟᱹᱣ ᱠᱚ ᱵᱟᱲᱟᱭᱟ, ᱤᱱᱟᱹ ᱦᱤᱞᱳᱜ ᱠᱚ ᱵᱚᱫᱚᱞᱚᱜᱼᱟ᱾ ᱱᱚᱣᱟ ᱟᱹᱰᱤ ᱥᱟᱹᱨᱤ ᱠᱟᱛᱷᱟ ᱠᱟᱱᱟ, ᱡᱮᱦᱮᱛᱩ ᱤᱧ ᱯᱨᱮᱠᱴᱤᱠᱟᱞ ᱯᱷᱤᱞᱰ ᱨᱤᱧ ᱠᱟᱹᱢᱤ ᱠᱟᱱᱟ, ᱤᱧᱤᱧ ᱵᱟᱲᱟᱭ ᱟᱠᱟᱫᱼᱟ᱾ ᱢᱩᱞᱩᱜ 5 ᱢᱟᱦᱟ ᱠᱟᱛᱷᱟᱧ ᱞᱟᱹᱭᱟᱫ ᱯᱮᱭᱟ, ᱠᱩᱱᱟᱹᱢᱤ ᱠᱟᱛᱷᱟ ᱦᱚᱸᱧ ᱞᱟᱹᱭᱟᱫ ᱯᱮᱭᱟ, ᱟᱨ ᱟᱢᱵᱟᱵᱟᱹᱥᱭᱟᱹ ᱠᱟᱛᱷᱟ ᱦᱚᱸᱧ ᱞᱟᱹᱭᱟᱫ ᱯᱮᱭᱟ᱾ ᱱᱚᱣᱟ ᱫᱚ ᱵᱟᱹᱲᱤᱡ ᱜᱮᱭᱟ, ᱫᱚ ᱱᱟᱦᱟᱜ ᱵᱟᱹᱦᱩ ᱧᱮᱞ ᱦᱚᱸ ᱵᱟᱠᱚ ᱪᱟᱞᱟᱜᱼᱟ, ᱪᱮ ᱥᱟᱨ ᱥᱟᱹᱜᱩᱱ ᱠᱟᱹᱢᱤ ᱦᱚᱸ ᱟᱢᱵᱟᱵᱟᱹᱥᱭᱟᱹ ᱨᱮ ᱵᱟᱠᱚ ᱠᱟᱹᱢᱤᱭᱟ᱾ ᱱᱚᱣᱟ ᱫᱚ ᱦᱟᱯᱲᱟᱢ ᱠᱚᱣᱟᱜ ᱯᱟᱭᱛᱟᱨ ᱠᱟᱱᱟ᱾ ᱟᱨ ᱚᱱᱮ ᱡᱟᱦᱟᱸᱧ ᱞᱟᱹᱭᱟᱫ ᱯᱮ ᱫᱚ, ᱥᱮᱫᱟᱭ ᱡᱩᱜᱽ ᱨᱮ ᱡᱟᱦᱟᱸ ᱟᱹᱱᱟᱹᱨᱤ ᱠᱚ ᱛᱚᱞ ᱞᱮᱫ ᱫᱚ ᱞᱩᱜᱩᱵᱩᱨᱩ ᱜᱷᱟᱱᱴᱟ ᱵᱟᱲᱤ ᱨᱮ, ᱛᱮᱦᱮᱧ ᱦᱚᱸ ᱚᱱᱟ ᱴᱚᱴᱷᱟ ᱨᱮᱫᱚ ᱥᱚᱦᱨᱟᱭ ᱠᱩᱱᱟᱹᱢᱤ ᱨᱮᱜᱮ ᱠᱚ ᱥᱚᱦᱨᱟᱭᱚᱜ ᱠᱟᱱᱟ᱾ ᱟᱵᱚ ᱚᱸᱰᱮ ᱠᱷᱚᱱ ᱜᱮ ᱯᱩᱥᱴᱟᱹᱜ ᱢᱟ ᱡᱮ ᱟᱞᱮ ᱜᱮ ᱦᱮᱡ ᱦᱮᱡ ᱛᱮ ᱚᱠᱟᱨᱮ ᱛᱟᱦᱟᱢ ᱛᱩᱠᱩᱡ, ᱚᱠᱟ ᱨᱮᱞᱮ ᱮᱨᱮᱲ ᱦᱚᱴᱚ ᱠᱟᱫᱟ, ᱦᱤᱲᱤᱧ ᱦᱚᱴᱚ ᱠᱟᱫᱟ, ᱵᱟᱹᱜᱤ ᱦᱚᱴᱚ ᱠᱟᱫᱟ, ᱮᱴᱟᱜ ᱠᱚᱞᱮ ᱯᱟᱸᱡᱟ ᱟᱠᱟᱫ ᱠᱚᱣᱟ, ᱟᱵᱚ ᱚᱸᱰᱮ ᱠᱚᱭᱚᱜ ᱨᱩᱣᱟᱹᱲ ᱢᱟ᱾ ᱛᱮᱦᱮᱧ ᱦᱚᱸ ᱦᱟᱡᱟᱨ ᱦᱟᱡᱟᱨ ᱞᱟᱠᱷ ᱞᱟᱠᱷ ᱜᱟᱹᱰᱤ ᱪᱟᱞᱟᱜ ᱠᱟᱱᱟ ᱥᱚᱦᱨᱟᱭ ᱠᱩᱱᱟᱹᱢᱤ ᱨᱮ ᱚᱱᱟ ᱞᱩᱜᱩᱵᱩᱨᱩ ᱜᱷᱟᱱᱴᱟ ᱵᱟᱲᱤ ᱧᱮᱧᱮᱞ᱾ ᱱᱚᱣᱟ ᱦᱩᱭᱩᱜ ᱠᱟᱱᱟ ᱢᱟᱨᱟᱝ ᱫᱟᱹᱭᱠᱟᱹ ᱟᱯᱮ ᱠᱚ ᱞᱟᱹᱜᱤᱫ ᱛᱮ᱾ ᱜᱩᱨᱩ ᱜᱚᱢᱠᱮ ᱛᱤᱠᱤᱱᱟᱜ ᱟᱨ ᱢᱤᱫᱴᱮᱡ ᱠᱟᱛᱷᱟ ᱞᱤᱧ ᱞᱟᱹᱭ ᱦᱚᱴᱚ ᱠᱟᱜᱼᱟ, ᱢᱩᱪᱟᱹᱫ ᱢᱟ ᱱᱟᱦᱟᱜ ᱯᱟᱞᱮ ᱦᱩᱭ ᱤᱫᱤᱭᱮᱱ ᱜᱮᱭᱟ᱾ ᱜᱩᱨᱩ ᱜᱚᱢᱠᱮ ᱛᱤᱠᱤᱱᱟᱜ ᱢᱤᱫᱴᱮᱡ ᱠᱟᱛᱷᱟ ᱞᱤᱧ ᱞᱟᱹᱭ ᱦᱚᱴᱚ ᱠᱟᱜᱼᱟ, ᱪᱮᱫ? ᱚᱞ ᱨᱚᱲ ᱫᱷᱚᱨᱚᱢ ᱠᱤᱱ ᱞᱟᱹᱭ ᱟᱠᱟᱫ᱾ ᱱᱚᱣᱟ ᱫᱚ ᱡᱟᱦᱟᱸ ᱥᱴᱮᱡᱽ ᱜᱮᱢ ᱪᱟᱞᱟᱜ, ᱡᱚᱛᱚ ᱦᱚᱲ ᱜᱮ ᱱᱚᱣᱟ ᱫᱚᱠᱚ ᱞᱟᱹᱭᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ ᱠᱚ ᱢᱮᱱᱟ᱾ ᱮᱱᱟᱝ ᱨᱮᱜᱮᱧ ᱢᱮᱱ ᱠᱮᱜᱼᱟ, ᱚᱠᱟ ᱠᱚᱨᱮ ᱵᱚ ᱟᱫ ᱠᱮᱜᱼᱟ ᱫᱷᱚᱨᱚᱢ ᱫᱚ? ᱱᱚᱜᱼᱚᱭ ᱮᱴᱟᱜ ᱦᱚᱲᱟᱜ ᱵᱚᱸᱜᱟ ᱵᱚ ᱵᱚᱸᱜᱟ ᱠᱟᱱᱛᱮ, ᱮᱴᱟᱜ ᱦᱚᱲᱟᱜ ᱯᱟᱨᱟᱵᱽ ᱵᱚ ᱢᱟᱱᱟᱣ ᱠᱟᱱᱛᱮ᱾ ᱢᱟᱱᱮ ᱰᱤᱥᱮᱢᱵᱚᱨ 25, ᱡᱟᱱᱩᱣᱟᱨᱤ 1 ᱵᱚ ᱢᱟᱱᱟᱣ ᱠᱟᱱᱟ, ᱮᱱᱠᱷᱟᱱ ᱮᱴᱟᱜ ᱦᱚᱲᱟᱜ ᱫᱷᱚᱨᱚᱢ ᱵᱚ ᱢᱟᱱᱟᱣ ᱠᱮᱜᱼᱟ᱾ ᱜᱚᱬᱮᱥ ᱯᱩᱡᱟ, ᱥᱚᱨᱚᱥᱚᱛᱤ, ᱵᱤᱥᱥᱚᱠᱚᱨᱢᱟ ᱯᱩᱡᱟ ᱵᱚ ᱢᱟᱱᱟᱣ ᱠᱮᱜᱼᱟ, ᱵᱟ ᱟᱨ ᱡᱟᱦᱟᱸ ᱜᱮ ᱞᱚᱠᱷᱢᱤ ᱯᱩᱡᱟ ᱵᱚ ᱢᱟᱱᱟᱣ ᱠᱮᱜᱼᱟ, ᱱᱮ ᱱᱟᱦᱟᱜ ᱪᱮᱫ ᱵᱚ ᱥᱤᱵᱨᱟᱛᱤ ᱦᱩᱭᱩᱜᱼᱟ, ᱱᱚᱣᱟ ᱥᱩᱨ ᱨᱮᱜᱮ ᱧᱩᱛᱩᱢᱟᱱ ᱟᱹᱛᱩ ᱨᱮᱠᱚ ᱢᱟᱱᱟᱣᱟ ᱱᱟᱦᱟᱜ᱾ ᱟᱨ ᱡᱟᱦᱟᱸ ᱜᱮ ᱢᱟᱨᱟᱝ ᱯᱟᱨᱟᱵᱽ ᱢᱮᱱᱟᱜᱼᱟ, ᱵᱚ ᱢᱮᱱᱮᱜᱼᱟ ᱵᱟᱹᱨᱯᱟᱫᱟ ᱨᱮ ᱨᱚᱛᱷᱚ ᱡᱟᱛᱨᱟ, ᱨᱟᱭᱨᱚᱝᱯᱩᱨ ᱨᱮ ᱨᱚᱛᱷᱚ ᱡᱟᱛᱨᱟ, ᱚᱸᱰᱮ ᱚᱠᱚᱭ ᱠᱚ ᱮᱱᱮᱡᱼᱟ ᱯᱮ ᱵᱟᱲᱟᱭᱟ? ᱥᱟᱱᱛᱟᱲ ᱠᱚᱠᱚ ᱮᱱᱮᱡᱼᱟ᱾ ᱵᱷᱟᱨᱚᱛ ᱨᱮ 720 ᱠᱷᱚᱱ ᱡᱟᱹᱥᱛᱤ ᱟᱹᱫᱤᱵᱟᱹᱥᱤ ᱢᱮᱱᱟᱜ ᱠᱚᱣᱟ, ᱡᱚᱛᱚ ᱦᱚᱲᱟᱜ ᱜᱮ ᱞᱟᱭᱼᱞᱟᱠᱪᱟᱨ ᱢᱮᱱᱟᱜᱼᱟ, ᱮᱱᱮᱡ ᱥᱮᱨᱮᱧ ᱢᱮᱱᱟᱜᱼᱟ᱾ ᱢᱮᱱᱠᱷᱟᱱ ᱚᱠᱟ ᱡᱟᱹᱛᱤ ᱨᱮᱱ ᱦᱚᱲ ᱦᱚᱸ ᱚᱱᱟ ᱮᱱᱮᱡ ᱥᱮᱨᱮᱧ ᱛᱟᱞᱟᱨᱮ ᱵᱟᱯᱮ ᱧᱮᱞ ᱠᱚᱣᱟ, ᱚᱸᱰᱮ ᱫᱚᱯᱮ ᱧᱮᱞ ᱠᱚᱣᱟ ᱥᱟᱱᱛᱟᱲ ᱠᱚᱠᱚ ᱮᱱᱮᱡᱼᱟ᱾ ᱟᱨ ᱩᱱᱠᱩ ᱜᱮᱠᱚ ᱠᱷᱚᱡᱚᱜᱼᱟ ᱡᱟᱹᱛᱤ ᱨᱮᱱᱟᱜ ᱫᱷᱚᱨᱚᱢ ᱨᱮᱭᱟᱜ ᱠᱟᱛᱷᱟ, ᱵᱟ ᱫᱷᱚᱨᱚᱢ ᱛᱟᱞᱮ ᱟᱞᱟᱜᱽ ᱜᱮᱭᱟ, ᱫᱟ ᱫᱷᱚᱨᱚᱢ ᱠᱳᱰ ᱮᱢᱟᱞᱮ ᱯᱮ ᱢᱮᱱᱛᱮ᱾ ᱮᱴᱟᱜ ᱦᱚᱲᱟᱜ ᱨᱮᱢ ᱥᱚᱲᱮ ᱠᱚᱜᱼᱟ, ᱟᱢ ᱜᱮᱢ ᱢᱟᱲᱟᱝ ᱠᱚᱜᱼᱟ, ᱟᱨᱦᱚᱸ ᱱᱟᱛᱮ ᱯᱟᱹᱪᱷᱞᱟᱹ ᱨᱮᱢ ᱠᱚᱠᱚᱭᱟ, ᱫᱟ ᱟᱞᱮ ᱫᱷᱚᱨᱚᱢ ᱮᱢᱟᱞᱮ᱾ ᱱᱚᱣᱟ ᱞᱟᱡᱟᱣ ᱯᱟᱲᱟ ᱠᱟᱛᱷᱟ ᱠᱟᱱᱟ᱾ ᱟᱯᱮ ᱯᱚᱨᱚᱵᱽ ᱠᱚᱯᱮ ᱮᱴᱟᱜ ᱡᱟᱹᱛᱤ ᱠᱚᱫᱚ ᱯᱟᱞᱮ ᱛᱤᱥ ᱦᱚᱸ, ᱢᱟᱱᱮ ᱟᱹᱫᱤᱵᱟᱹᱥᱤ ᱩᱱᱟᱹᱜ ᱰᱷᱮᱨ ᱢᱮᱱᱟᱜ ᱠᱚᱣᱟ, ᱞᱟᱲᱠᱟ ᱠᱚ, ᱵᱷᱩᱢᱤᱡ ᱠᱚ, ᱪᱤᱞᱤ ᱠᱚᱪᱚ ᱢᱮᱱᱟᱜ ᱠᱚᱣᱟ, ᱛᱤᱥ ᱦᱚᱸ ᱚᱱᱟ ᱨᱟᱱᱛ ᱨᱮᱫᱚ ᱢᱟᱲᱟᱝ ᱨᱮᱫᱚ ᱵᱟᱠᱚ ᱮᱱᱮᱡᱼᱟ, ᱪᱮ ᱮᱴᱟᱜ ᱫᱩᱨᱜᱟ ᱯᱩᱡᱟ, ᱞᱚᱠᱠᱷᱤ ᱯᱩᱡᱟ, ᱚᱱᱟ ᱢᱟᱱᱮ ᱵᱤᱥᱚᱨᱡᱚᱱ ᱚᱠᱛᱚ ᱨᱮᱦᱚᱸ ᱵᱟᱠᱚ ᱮᱱᱮᱡᱼᱟ᱾ ᱩᱱᱠᱩ ᱡᱟᱦᱟᱸᱭ ᱠᱚ ᱮᱱᱮᱡᱼᱟ, ᱩᱱᱠᱩ ᱫᱚᱠᱚ ᱦᱩᱭᱩᱜ ᱠᱟᱱᱟ ᱥᱟᱱᱛᱟᱲ᱾ ᱟᱨ ᱩᱱᱠᱩ ᱥᱟᱱᱛᱟᱲ ᱜᱮᱠᱚ ᱠᱚᱠᱚᱭᱟ ᱫᱷᱚᱨᱚᱢ ᱠᱳᱰ᱾ ᱱᱚᱜᱼᱚ ᱱᱚᱰᱮ ᱫᱷᱚᱨᱚᱢ ᱵᱚ ᱟᱫ ᱟᱠᱟᱫ, ᱱᱚᱜᱼᱚ ᱱᱚᱰᱮ ᱫᱷᱚᱨᱚᱢ ᱵᱚ ᱟᱫ ᱟᱠᱟᱫ᱾ ᱟᱨ ᱫᱷᱚᱨᱚᱢ ᱨᱮᱭᱟᱜ ᱡᱩᱢᱤᱫᱚᱜ ᱴᱷᱟᱶ ᱫᱚ ᱚᱠᱟ ᱠᱟᱱᱟ, ᱚᱱᱟ ᱦᱚᱸ ᱱᱟᱜ ᱛᱮᱦᱮᱧ ᱩᱭᱦᱟᱹᱨ ᱠᱟᱜ ᱯᱮ᱾ ᱡᱩᱢᱤᱫᱚᱜ ᱴᱷᱟᱶ ᱫᱚ ᱦᱩᱭᱩᱜ ᱠᱟᱱᱟ ᱡᱟᱦᱮᱨ ᱛᱷᱟᱱ, ᱟᱨ ᱡᱟᱦᱟᱸ ᱵᱚᱸᱜᱟ ᱵᱩᱨᱩ ᱠᱚ ᱛᱟᱵᱚ ᱦᱩᱭᱩᱜ ᱠᱟᱱ ᱫᱚ, ᱚᱱᱟ ᱵᱚᱸᱜᱟ ᱵᱩᱨᱩ ᱠᱚᱫᱚ ᱢᱤᱫ ᱫᱤᱱ ᱫᱚ ᱵᱟᱵᱚ ᱠᱚᱨᱟᱣᱟ᱾ ᱮᱴᱟᱜ ᱠᱚ ᱡᱟᱦᱟᱸᱭ ᱠᱚ ᱢᱤᱫ ᱫᱤᱱ ᱛᱮᱠᱚ ᱠᱚᱨᱟᱣᱮᱫᱼᱟ, ᱩᱱᱠᱩ ᱴᱷᱮᱱ ᱫᱚ ᱟᱵᱚ ᱢᱟᱲᱟᱝ ᱛᱮᱵᱚ ᱠᱟᱹᱢᱤᱭᱟ᱾ ᱤᱠᱷᱟᱹᱱ ᱟᱵᱚᱣᱟᱜ ᱡᱟᱦᱟᱸ ᱵᱚᱸᱜᱟ ᱵᱩᱨᱩ ᱦᱩᱭᱩᱜᱼᱟ, ᱩᱱ ᱡᱚᱦᱚᱜ ᱫᱚ ᱢᱤᱫ ᱫᱤᱱ ᱛᱮᱫᱚ ᱵᱟᱵᱚ ᱠᱟᱹᱢᱤᱭᱟ᱾ ᱛᱮᱦᱮᱧ ᱵᱟᱦᱟ ᱵᱚ ᱢᱮᱱ ᱢᱟ, ᱡᱟᱦᱟᱸᱭ ᱜᱮᱢ ᱠᱩᱞᱤᱭᱮ ᱠᱚ ᱢᱮᱱᱟ, "ᱢᱩᱞᱩᱜ 5 ᱢᱟᱦᱟ ᱞᱮ ᱵᱟᱦᱟᱜᱼᱟ᱾" ᱮᱱᱠᱷᱟᱱ ᱟᱹᱛᱩ ᱟᱹᱛᱩ ᱪᱟᱞᱟᱜ ᱢᱮ, ᱚᱠᱟ ᱟᱹᱛᱩ ᱨᱮᱦᱚᱸ ᱢᱩᱞᱩᱜ 5 ᱢᱟᱦᱟ ᱵᱟᱠᱚ ᱵᱟᱦᱟᱜᱼᱟ᱾ ᱟᱹᱰᱤ ᱠᱚᱢ ᱟᱹᱛᱩ ᱨᱮ ᱢᱩᱞᱩᱜ 5 ᱢᱟᱦᱟ ᱠᱚ ᱵᱟᱦᱟᱜᱼᱟ᱾ ᱛᱟᱨᱟ ᱫᱚ 3 ᱢᱟᱦᱟ ᱨᱮᱠᱚ ᱵᱟᱦᱟᱜᱼᱟ, ᱛᱟᱨᱟ 4 ᱢᱟᱦᱟ ᱨᱮᱠᱚ ᱵᱟᱦᱟᱜᱼᱟ, ᱛᱟᱨᱟ 7 ᱢᱟᱦᱟ ᱨᱮᱠᱚ ᱵᱟᱦᱟᱜᱼᱟ, ᱛᱟᱨᱟ 15 ᱫᱤᱱ ᱯᱚᱨᱮ ᱠᱚ ᱵᱟᱦᱟᱜᱼᱟ᱾ ᱮᱲᱮ ᱠᱟᱛᱷᱟᱧ ᱢᱮᱱᱮᱫᱼᱟ ᱪᱮ ᱥᱟᱹᱨᱤ ᱠᱟᱛᱷᱟᱧ ᱢᱮᱱᱮᱫᱼᱟ? ᱟᱞᱮ ᱥᱮᱫ ᱫᱚ ᱱᱚᱜᱼᱚ ᱱᱚᱝᱠᱟ ᱜᱮ ᱦᱩᱭᱩᱜᱼᱟ᱾ ᱱᱚᱣᱟ ᱴᱚᱴᱷᱟ ᱨᱮ ᱦᱩᱭᱩᱜ ᱠᱟᱱᱟ ᱪᱮ ᱵᱟᱹᱧ ᱢᱮᱱᱟ, ᱚᱱᱟ ᱫᱚ ᱵᱟᱹᱧ ᱢᱮᱱᱟ᱾ ᱤᱠᱷᱟᱹᱱ ᱢᱚᱪᱟ ᱛᱮᱫᱚ ᱠᱚ ᱢᱮᱱᱟ, "ᱢᱩᱞᱩᱜ 5 ᱢᱟᱦᱟ ᱞᱮ ᱵᱟᱦᱟᱜ ᱠᱟᱱᱟ᱾" ᱯᱨᱮᱠᱴᱤᱠᱟᱞᱤ ᱠᱟᱹᱢᱤ ᱠᱟᱛᱮ ᱫᱮᱠᱷᱟᱣ ᱯᱮ, ᱵᱟᱝᱟ ᱢᱩᱞᱩᱜ 5 ᱢᱟᱦᱟ ᱞᱮ ᱵᱟᱦᱟᱜᱼᱟ ᱢᱮᱱᱛᱮ᱾ ᱯᱨᱮᱠᱴᱤᱠᱟᱞᱤ ᱠᱚᱲᱟᱢ ᱪᱮᱴᱟᱜ ᱠᱟᱛᱮ ᱢᱮᱱ ᱯᱮ, "ᱟᱞᱮ ᱫᱚ ᱢᱩᱞᱩᱜ 5 ᱢᱟᱦᱟ ᱞᱮ ᱵᱟᱦᱟᱜᱼᱟ" ᱢᱮᱱᱛᱮ᱾ ᱱᱟᱥᱮ ᱦᱚᱸ ᱵᱟᱭ ᱮᱨᱮᱲᱚᱜᱼᱟ᱾ ᱤᱠᱷᱟᱹᱱ ᱪᱮᱫᱟᱜ ᱮᱨᱮᱲᱚᱜ ᱠᱟᱱᱟ, ᱚᱱᱟ ᱠᱟᱛᱷᱟ ᱱᱟᱥᱮ ᱤᱧ ᱞᱟᱹᱭ ᱟᱯᱮᱭᱟ᱾ ᱟᱵᱚ ᱥᱟᱱᱛᱟᱲ ᱦᱚᱲ ᱠᱚᱠᱚ ᱢᱮᱱᱟ, "ᱛᱮᱦᱮᱧ ᱫᱚ ᱜᱩᱨᱩᱵᱟᱨ ᱠᱟᱱᱟ, ᱛᱮᱦᱮᱧ ᱫᱚ ᱥᱩᱱᱵᱟᱨ ᱠᱟᱱᱟ, ᱛᱮᱦᱮᱧ ᱫᱚ ᱱᱚᱣᱟ ᱫᱚ ᱠᱷᱚᱨᱚᱵᱟᱨ ᱠᱟᱱᱟ, ᱟᱞᱮᱭᱤᱡ ᱱᱟᱭᱠᱮ ᱵᱟᱭ ᱵᱚᱸᱜᱟᱭᱟ, ᱚᱱᱟᱛᱮ ᱵᱟᱞᱮ ᱵᱚᱸᱜᱟᱭᱮᱜᱼᱟ᱾" ᱱᱚᱣᱟ ᱤᱧ ᱡᱟᱦᱟᱸ ᱫᱤᱥᱚᱢ ᱫᱟᱬᱟ ᱠᱟᱛᱮᱧ ᱵᱟᱲᱟᱭ ᱟᱠᱟᱫ, ᱚᱱᱟᱧ ᱞᱟᱹᱭ ᱟᱯᱮ ᱠᱟᱱᱟ᱾ ᱡᱮ ᱟᱵᱚᱣᱟᱜ ᱜᱩᱨᱩᱵᱟᱨ, ᱥᱩᱱᱵᱟᱨ ᱚᱱᱠᱟ ᱢᱮᱱᱟᱜ ᱠᱤ? ᱜᱩᱨᱩᱵᱟᱨ, ᱥᱩᱱᱵᱟᱨ ᱟᱵᱚᱣᱟᱜ ᱢᱮᱱᱟᱜᱼᱟ? ᱵᱟᱹᱱᱩᱜ ᱟᱱᱟ᱾ ᱱᱚᱣᱟ ᱫᱚ ᱮᱴᱟᱜ ᱦᱚᱲᱟᱜ ᱨᱚᱲ ᱠᱟᱱᱟ᱾ ᱡᱩᱫᱤ ᱤᱝᱞᱤᱥ ᱛᱤᱧ ᱨᱚᱲᱟ, ᱚᱱᱟ ᱫᱚ ᱛᱷᱟᱨᱥᱰᱮ, ᱯᱷᱨᱟᱭᱰᱮ, ᱥᱟᱴᱟᱨᱰᱮ ᱦᱩᱭᱩᱜᱼᱟ, ᱥᱚᱱᱰᱮ, ᱢᱚᱱᱰᱮ ᱱᱚᱝᱠᱟ ᱦᱩᱭᱩᱜᱼᱟ᱾ ᱚᱱᱟ ᱛᱟᱞᱟᱨᱮ ᱜᱩᱨᱩᱵᱟᱨ ᱜᱮ ᱵᱟᱭ ᱧᱟᱢᱚᱜᱼᱟ᱾ ᱚᱱᱠᱟᱜᱮ ᱥᱟᱱᱛᱟᱲ ᱛᱮ ᱡᱩᱫᱤᱧ ᱨᱚᱲᱟ, ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ, ᱱᱚᱣᱟ ᱛᱟᱞᱟᱨᱮ ᱜᱩᱨᱩᱵᱟᱨ ᱵᱟᱭ ᱧᱟᱢᱚᱜᱼᱟ᱾ ᱧᱟᱢᱚᱜᱼᱟ? ᱵᱟᱭ ᱧᱟᱢᱚᱜᱼᱟ᱾ ᱤᱠᱷᱟᱹᱱ ᱚᱱᱮ ᱡᱮ ᱮᱴᱟᱜ ᱦᱚᱲᱟᱜ ᱨᱚᱲᱮᱢ ᱯᱟᱸᱡᱟ ᱟᱠᱟᱫ ᱫᱚ, ᱮᱴᱟᱜ ᱦᱚᱲᱟᱜ ᱨᱚᱲᱮᱢ ᱯᱟᱸᱡᱟ ᱟᱠᱟᱫ ᱫᱚ, ᱚᱱᱟ ᱨᱚᱲ ᱛᱮᱢ ᱟᱫ ᱟᱠᱟᱱᱟ᱾ ᱚᱱᱮ ᱚᱸᱰᱮ ᱜᱮ ᱜᱩᱨᱩ ᱜᱚᱢᱠᱮ ᱛᱤᱠᱤᱱ ᱫᱚᱠᱤᱱ ᱢᱮᱱ ᱦᱚᱴᱚ ᱠᱟᱫᱼᱟ, ᱨᱚᱲᱮᱢ ᱟᱫ ᱞᱮᱠᱷᱟᱱ ᱟᱢ ᱦᱚᱸᱢ ᱟᱫᱚᱜᱼᱟ᱾ ᱱᱚᱜᱼᱚᱭ ᱡᱮ ᱜᱩᱨᱩᱵᱟᱨ ᱨᱚᱲ ᱵᱚ ᱯᱟᱸᱡᱟ ᱟᱠᱟᱫᱼᱟ, ᱟᱵᱚᱣᱟᱜ ᱨᱚᱲ ᱵᱚ ᱟᱫ ᱟᱠᱟᱫᱼᱟ, ᱱᱚᱜᱼᱚᱭ ᱵᱚ ᱟᱫ ᱟᱠᱟᱱ ᱠᱷᱟᱹᱛᱤᱨ ᱛᱮ ᱚᱸᱰᱮ ᱥᱟᱱᱛᱟᱲ ᱠᱤᱱ ᱟᱯᱟᱲᱟᱭᱮᱱᱟ᱾ ᱡᱩᱢᱤᱫ ᱛᱮ ᱵᱟᱹᱠᱤᱱ ᱦᱮᱡ ᱫᱟᱲᱮᱭᱟᱜᱼᱟ, ᱢᱤᱫ ᱫᱤᱱ ᱵᱟᱨ ᱛᱮ ᱵᱟᱹᱠᱤᱱ ᱦᱮᱡ ᱫᱟᱲᱮᱭᱟᱜᱼᱟ᱾ ᱢᱟᱱᱮ ᱵᱩᱫᱷᱵᱟᱨ ᱵᱟᱠᱷᱟᱱ ᱥᱳᱢᱵᱟᱨ ᱩᱛᱟᱹᱨ ᱱᱟᱦᱟᱜ ᱮ ᱵᱚᱸᱜᱟᱭᱟ᱾ ᱡᱩᱫᱤ ᱜᱩᱨᱩᱵᱟᱨ ᱯᱟᱲᱟᱣᱮᱱᱟ, ᱢᱤᱫᱴᱮᱡ ᱫᱚ ᱵᱩᱫᱷᱵᱟᱨᱮ ᱵᱚᱸᱜᱟᱭᱟ ᱟᱨ ᱢᱤᱫᱴᱮᱡ ᱫᱚ ᱥᱩᱠᱩᱞᱵᱟᱨᱮ ᱵᱚᱸᱜᱟᱭᱟ᱾ ᱮᱱᱠᱷᱟᱱ ᱱᱚᱰᱮ ᱠᱤᱱ ᱟᱯᱟᱫ ᱮᱱᱟ ᱪᱮ ᱵᱟᱝ? ᱯᱩᱨᱟᱹ ᱠᱤᱱ ᱟᱯᱟᱫ ᱟᱠᱟᱱᱟ ᱥᱟᱱᱛᱟᱲ᱾ ᱚᱠᱚᱭᱟᱜ ᱨᱚᱲ ᱛᱮ? ᱩᱱᱠᱩ ᱪᱷᱟᱹᱛᱤᱠᱟᱜ ᱨᱚᱲ ᱯᱟᱸᱡᱟ ᱠᱟᱛᱮ ᱠᱤᱱ ᱟᱫ ᱮᱱᱟ᱾ ᱡᱚᱛᱚ ᱠᱷᱚᱱ ᱫᱩᱨᱵᱷᱟᱜᱽᱭᱚ ᱟᱨ ᱢᱤᱫᱴᱮᱡ ᱵᱟᱲᱟᱭ ᱠᱟᱜ ᱯᱮ, ᱡᱟᱦᱟᱸ ᱛᱤᱥ ᱟᱵᱚᱨᱮᱱ ᱦᱚᱯᱚᱱ ᱮᱨᱟ ᱠᱚᱵᱚ ᱵᱟᱯᱞᱟ ᱠᱚᱣᱟ, ᱫᱩ ᱱᱟᱦᱟᱜ ᱥᱟᱱᱛᱟᱲ ᱠᱚ ᱢᱮᱱᱟ, "ᱛᱮᱦᱮᱧ ᱫᱚ ᱜᱩᱨᱩᱵᱟᱨ ᱠᱟᱱᱟ, ᱦᱚᱯᱚᱱ ᱮᱨᱟ ᱵᱟᱞᱮ ᱵᱤᱫᱟᱹᱭᱟ᱾" ᱱᱚᱣᱟ ᱟᱹᱰᱤ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱛᱮᱦᱮᱧ ᱫᱚ ᱜᱩᱨᱩᱵᱟᱨ ᱠᱟᱱᱟ, ᱟᱞᱮ ᱦᱚᱯᱚᱱ ᱮᱨᱟ ᱵᱟᱞᱮ ᱮᱢᱮᱭᱟ᱾ ᱛᱮᱦᱮᱧ ᱜᱩᱨᱩᱵᱟᱨ ᱠᱟᱱᱟ, ᱵᱟᱞᱮ ᱵᱷᱟᱸᱰᱟᱱᱚᱜᱼᱟ᱾ ᱛᱮᱦᱮᱧ ᱜᱩᱨᱩᱵᱟᱨ ᱠᱟᱱᱟ, ᱜᱚᱱᱚᱝ ᱵᱟᱞᱮ ᱮᱢᱚᱜᱼᱟ᱾ ᱤᱠᱷᱟᱹᱱ ᱵᱟᱠᱚ ᱵᱟᱲᱟᱭ ᱟᱠᱟᱫᱼᱟ᱾ ᱢᱟᱱᱮ ᱱᱩᱱᱟᱹᱜ ᱵᱚ ᱞᱮᱞᱦᱟ, ᱱᱩᱱᱟᱹᱜ ᱵᱚ ᱵᱚᱠᱟᱦᱟ, ᱤᱧ ᱟᱹᱛᱩ ᱨᱤᱧ ᱢᱮᱛᱟ ᱠᱚᱜᱮᱭᱟ, ᱱᱩᱱᱟᱹᱜ ᱵᱚ ᱞᱮᱞᱦᱟ, ᱮᱴᱟᱜ ᱦᱚᱲᱟᱜ ᱨᱚᱲ ᱠᱟᱱᱟ ᱵᱚᱭᱦᱟ, ᱮᱴᱟᱜ ᱦᱚᱲᱟᱜ ᱨᱚᱲ ᱠᱟᱱᱟ, ᱚᱱᱟᱛᱮ ᱪᱮᱫ ᱮᱢ ᱵᱚᱛᱚᱨᱚᱜ ᱠᱟᱱᱟ ᱟᱢ ᱫᱚ? ᱪᱮᱫ ᱦᱚᱸ ᱵᱟᱢ ᱪᱤᱠᱟᱹᱜᱼᱟ᱾ ᱮᱴᱟᱜ ᱡᱟᱹᱛ ᱠᱚ ᱧᱮᱞ ᱠᱚᱢ, ᱮᱴᱟᱜ ᱫᱷᱚᱨᱚᱢ ᱠᱚ ᱧᱮᱞ ᱠᱚᱢ, ᱩᱱᱠᱩ ᱫᱚ ᱱᱚᱣᱟ ᱫᱚ ᱵᱟᱠᱚ ᱢᱟᱱᱟᱣᱟ᱾ ᱡᱟᱦᱟᱸ ᱢᱤᱫᱴᱮᱡ ᱪᱷᱟᱹᱛᱤᱠ ᱡᱩᱫᱤ ᱜᱩᱡᱩᱜᱼᱟᱭ, ᱢᱚᱝᱜᱚᱞᱵᱟᱨ ᱡᱩᱫᱤ ᱜᱩᱡᱩᱜᱼᱟᱭ, ᱢᱚᱝᱜᱚᱞᱵᱟᱨ ᱫᱚ ᱪᱮᱫ ᱦᱩᱭᱩᱜᱼᱟ? 8 ᱫᱤᱱ ᱦᱩᱭᱩᱜᱼᱟ᱾ ᱵᱩᱫᱷᱵᱟᱨ ᱫᱚ 9 ᱫᱤᱱ ᱦᱩᱭᱩᱜᱼᱟ, 10 ᱫᱤᱱ ᱜᱩᱨᱩᱵᱟᱨ ᱦᱩᱭᱩᱜᱼᱟ, ᱤᱱᱟᱹ ᱦᱤᱞᱳᱜ ᱠᱚ ᱵᱷᱟᱸᱰᱟᱱᱚᱜᱼᱟ᱾ ᱜᱩᱨᱩᱵᱟᱨ ᱩᱱᱠᱩ ᱠᱚ ᱵᱷᱟᱸᱰᱟᱱᱚᱜ ᱜᱮᱭᱟ᱾ ᱚᱱᱠᱟᱜᱮ ᱡᱩᱫᱤ ᱜᱩᱨᱩᱵᱟᱨᱮ ᱜᱩᱡᱩᱜᱼᱟ, ᱜᱩᱨᱩᱵᱟᱨ ᱦᱩᱭᱩᱜᱼᱟ 8 ᱫᱤᱱ, ᱥᱩᱠᱩᱞᱵᱟᱨ ᱫᱚ 9 ᱫᱤᱱ, ᱥᱚᱱᱤᱵᱟᱨ ᱫᱚ 10 ᱫᱤᱱ, ᱟᱨ ᱚᱱᱟ ᱥᱚᱱᱤᱵᱟᱨ ᱩᱱᱠᱩ ᱠᱚ ᱵᱷᱟᱸᱰᱟᱱᱚᱜ ᱜᱮᱭᱟ᱾ ᱩᱱᱠᱩ 10 ᱫᱤᱱ ᱫᱚ ᱵᱟᱠᱚ ᱮᱨᱮᱲᱟ, 10 ᱫᱤᱱ ᱨᱮᱠᱚ ᱵᱷᱟᱸᱰᱟᱱᱚᱜᱼᱟ, ᱯᱩᱨᱟᱹ ᱜᱮᱨᱮᱱᱴᱤᱧ ᱞᱟᱹᱭ ᱟᱯᱮ ᱠᱟᱱᱟ᱾ ᱚᱱᱠᱟᱜᱮ ᱡᱟᱦᱟᱸ ᱵᱟᱯᱞᱟ ᱠᱚ ᱛᱟᱵᱚ ᱢᱮᱱᱟᱜ ᱫᱚ, ᱚᱸᱰᱮ ᱠᱮᱞᱮᱱᱰᱚᱨ ᱚᱞ ᱠᱚᱜᱼᱟ, ᱧᱮᱞ ᱠᱚᱜ ᱯᱮ᱾ ᱱᱮᱥᱟᱜ ᱠᱮᱞᱮᱱᱰᱚᱨ ᱵᱟᱹᱧ ᱥᱟᱵ ᱟᱠᱟᱫ, ᱚᱸᱰᱮ ᱜᱩᱨᱩᱵᱟᱨ ᱢᱮᱱᱟᱜ ᱤᱧ ᱧᱮᱞ ᱟᱠᱟᱫᱼᱟ᱾ ᱚᱱᱟ ᱥᱤᱨᱤᱭᱟᱞᱤ ᱛᱟᱦᱮᱸ ᱠᱚᱜᱼᱟ, 21, 22, 23, 24, ᱱᱚᱝᱠᱟ ᱢᱤᱫᱴᱮᱱ ᱵᱟᱯᱞᱟ ᱨᱮ ᱛᱟᱦᱮᱸ ᱠᱚᱜᱼᱟ᱾ ᱚᱱᱟ ᱛᱟᱞᱟᱨᱮ ᱥᱩᱱᱵᱟᱨ ᱦᱚᱸ ᱯᱟᱲᱟᱣ ᱠᱚᱜ ᱜᱮᱭᱟ, ᱜᱩᱨᱩᱵᱟᱨ ᱯᱟᱲᱟᱣ ᱠᱚᱜ ᱜᱮᱭᱟ᱾ ᱟᱠᱚ ᱫᱚᱠᱚ ᱵᱟᱯᱞᱟᱜ ᱜᱮᱭᱟ᱾ ᱵᱟᱯᱞᱟᱜ ᱠᱟᱱᱟ ᱪᱮ ᱠᱚ ᱵᱟᱝᱟ? ᱵᱟᱯᱞᱟᱜ ᱟᱠᱚ᱾ ᱟᱨ ᱟᱠᱚᱭᱤᱡ ᱵᱚᱸᱜᱟ ᱫᱚ ᱫᱤᱱ ᱜᱮᱠᱚ ᱵᱚᱸᱜᱟ ᱟᱭᱟ᱾ ᱥᱳᱢᱵᱟᱨ ᱠᱷᱚᱱ ᱥᱩᱱᱵᱟᱨ, ᱨᱚᱵᱤᱵᱟᱨ ᱫᱤᱱ ᱜᱮᱠᱚ ᱵᱚᱸᱜᱟᱭᱟ᱾ ᱚᱠᱚᱭ ᱯᱩᱨᱤ ᱯᱮ ᱪᱟᱞᱟᱣ ᱠᱟᱱᱟ, ᱚᱠᱚᱭ ᱜᱷᱚᱴᱜᱟ ᱛᱟᱨᱤᱬᱤ ᱠᱚᱯᱮ ᱧᱮᱞ ᱟᱠᱟᱫ ᱠᱚᱣᱟ, ᱚᱠᱚᱭ ᱥᱤᱵᱚ ᱢᱚᱱᱫᱤᱨ ᱠᱚᱯᱮ ᱪᱟᱞᱟᱣ ᱠᱟᱱᱟ, ᱟᱠᱚᱭᱤᱡ ᱵᱚᱸᱜᱟ ᱫᱚ ᱫᱤᱱ ᱜᱮᱠᱚ ᱵᱚᱸᱜᱟ ᱟᱭᱟ, ᱫᱤᱱ ᱜᱮ ᱛᱟᱠᱚ ᱜᱟᱱᱚᱜᱼᱟ᱾ ᱤᱠᱷᱟᱹᱱ ᱥᱟᱱᱛᱟᱲ ᱵᱚᱠᱟ, ᱱᱩᱭ ᱫᱚᱭ ᱢᱮᱱᱟ, "ᱛᱮᱦᱮᱧ ᱫᱚ ᱜᱩᱨᱩᱵᱟᱨ ᱠᱟᱱᱟ, ᱤᱧᱟᱹᱜ ᱵᱚᱸᱜᱟ ᱵᱟᱭ ᱜᱟᱱᱚᱜᱼᱟ᱾" ᱟᱨ ᱟᱡᱟᱜ ᱨᱚᱲ ᱦᱚᱸ ᱵᱟᱝ ᱠᱟᱱᱟ, ᱩᱱᱤ ᱪᱷᱟᱹᱛᱤᱠᱟᱜ ᱨᱚᱲ ᱠᱟᱱᱟ᱾ ᱩᱱᱤ ᱡᱟᱦᱟᱸᱭ ᱪᱷᱟᱹᱛᱤᱠᱟᱜ ᱮ ᱯᱟᱸᱡᱟ ᱟᱠᱟᱫ ᱫᱚ, ᱩᱱᱤᱭᱟᱜ ᱫᱚ ᱡᱚᱛᱚᱣᱟᱜ ᱜᱮ ᱜᱟᱱ ᱮᱱᱟ, ᱟᱨ ᱱᱩᱭ ᱥᱟᱱᱛᱟᱲ ᱵᱚᱠᱟ ᱦᱟᱜ ᱫᱚ ᱵᱟᱭ ᱜᱟᱱ ᱞᱮᱱᱟ, ᱵᱟᱭ ᱜᱟᱱ ᱞᱮᱱᱟ᱾ ᱟᱨ ᱢᱤᱫᱴᱮᱡ ᱪᱮᱫ ᱠᱚ ᱢᱮᱱᱟ, ᱚᱱᱟ ᱡᱟᱦᱟᱸ ᱡᱟᱦᱟᱸ ᱠᱚ ᱞᱟᱹᱭᱟᱹᱧᱟ ᱴᱚᱞᱟ ᱨᱮ, ᱚᱱᱟᱜᱤᱧ ᱞᱟᱹᱭ ᱟᱯᱮ ᱠᱟᱱᱟ ᱯᱮ᱾ ᱪᱮᱫ ᱠᱚ ᱞᱟᱹᱭᱟᱹᱧᱟ? ᱟᱞᱮᱭᱤᱡ ᱱᱟᱭᱠᱮ ᱤᱱᱟᱹ ᱦᱤᱞᱳᱜ ᱫᱚ ᱵᱟᱭ ᱡᱚᱢᱟ ᱪᱮ, ᱵᱟᱠᱷᱟᱱ ᱤᱱᱟᱹ ᱦᱤᱞᱳᱜ ᱟᱞᱮ ᱫᱚ ᱡᱤᱞ ᱵᱟᱞᱮ ᱡᱚᱢᱟ᱾ ᱟᱯᱮ ᱡᱤᱞ ᱵᱟᱯᱮ ᱡᱚᱢᱟ ᱢᱮᱱᱛᱮ ᱵᱚᱸᱜᱟ ᱦᱚᱸ ᱢᱟᱱᱟ ᱜᱮᱭᱟ? ᱡᱤᱞ ᱵᱟᱯᱮ ᱡᱚᱢᱟ ᱢᱮᱱᱛᱮ ᱵᱚᱸᱜᱟ ᱦᱚᱸ ᱢᱟᱱᱟ ᱜᱮᱭᱟ? ᱦᱮᱸ? ᱛᱮᱦᱮᱧ ᱢᱤᱫᱴᱮᱱ ᱩᱫᱟᱦᱚᱨᱚᱱᱤᱧ ᱢᱮᱛᱟ ᱯᱮᱭᱟ, ᱤᱧᱤᱡ ᱦᱚᱯᱚᱱ ᱡᱤᱞ ᱜᱮ ᱵᱟᱭ ᱡᱚᱢᱟ, ᱱᱚᱣᱟ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱡᱤᱞ ᱵᱟᱭ ᱡᱚᱢᱟ᱾ ᱜᱟᱯᱟ ᱮᱱᱠᱷᱟᱱ ᱟᱯᱮ ᱢᱚᱬᱮ ᱦᱚᱲ ᱛᱟᱞᱟᱨᱮ ᱢᱮᱱᱟᱭ, "ᱤᱧ ᱢᱟ ᱡᱤᱞ ᱜᱮ ᱵᱟᱹᱧ ᱡᱚᱢ, ᱮᱱᱠᱷᱟᱱ ᱪᱮᱫᱟᱜ ᱥᱤᱢ ᱯᱤᱭᱟᱹᱧ ᱮᱢᱚᱜᱼᱟ?" ᱱᱚᱣᱟ ᱜᱟᱱᱚᱜᱼᱟ ᱠᱤ? ᱵᱟᱭ ᱜᱟᱱᱚᱜᱼᱟ᱾ ᱮᱱᱠᱷᱟᱱ ᱡᱩᱫᱤ ᱵᱟᱭ ᱜᱟᱱᱚᱜ ᱠᱟᱱᱟ, ᱩᱱᱤ ᱥᱟᱱᱛᱟᱲ ᱜᱮ ᱢᱮᱱᱮᱜᱼᱟᱭ, ᱮᱱᱠᱷᱟᱱ ᱪᱮᱫᱟᱜ ᱵᱟᱭ ᱵᱚᱸᱜᱟᱭᱮᱜᱼᱟ ᱚᱱᱟ ᱜᱩᱨᱩᱵᱟᱨ? ᱪᱮᱫᱟᱜ ᱵᱟᱭ ᱵᱚᱸᱜᱟᱭᱮᱜᱼᱟ ᱥᱩᱱᱵᱟᱨ? ᱜᱟᱱᱚᱜᱼᱟ, ᱱᱚᱣᱟ ᱵᱟᱲᱟᱭ ᱠᱟᱜ ᱯᱮ᱾ ᱟᱯᱮᱭᱟᱜ ᱢᱚᱱᱮ ᱨᱮᱭᱟᱜ ᱡᱟᱦᱟᱸ ᱵᱷᱮᱣᱱᱟ ᱢᱮᱱᱟᱜᱼᱟ, ᱢᱚᱱᱮ ᱨᱮᱭᱟᱜ ᱡᱟᱦᱟᱸ ᱫᱤᱫᱷᱟ ᱢᱮᱱᱟᱜᱼᱟ, ᱛᱮᱛᱷᱟᱜ ᱠᱟᱱ ᱫᱚᱯᱮ, ᱚᱱᱟ ᱯᱚᱨᱤᱥᱠᱟᱨᱤᱧ ᱞᱟᱹᱭ ᱟᱯᱮ ᱠᱟᱱᱟ᱾ ᱱᱚᱜᱼᱚᱭ ᱟᱵᱚ ᱚᱠᱟ ᱨᱮᱵᱚ ᱮᱲᱮ ᱟᱠᱟᱱᱟ, ᱚᱠᱟ ᱨᱮᱵᱚ ᱟᱯᱟᱫ ᱟᱠᱟᱱᱟ, ᱯᱚᱨᱤᱥᱠᱟᱨᱤᱧ ᱞᱟᱹᱭ ᱟᱯᱮ ᱠᱟᱱᱟ᱾ ᱟᱯᱮ ᱡᱟᱦᱟᱸᱭ ᱩᱲᱤᱭᱟᱹ ᱨᱚᱲᱟᱜ ᱯᱮ ᱯᱟᱸᱡᱟ ᱟᱠᱟᱫ, ᱩᱱᱠᱩ ᱩᱲᱤᱭᱟᱹ ᱫᱚᱠᱚ ᱵᱚᱸᱜᱟᱭᱮᱫ ᱜᱮᱭᱟ, ᱩᱱᱠᱩ ᱩᱲᱤᱭᱟᱹ ᱫᱚᱠᱚ ᱵᱟᱯᱞᱟᱜ ᱠᱟᱱ ᱜᱮᱭᱟ, ᱩᱱᱠᱩ ᱩᱲᱤᱭᱟᱹ ᱫᱚᱠᱚ ᱵᱷᱟᱸᱰᱟᱱᱚᱜ ᱠᱟᱱ ᱜᱮᱭᱟ᱾ ᱯᱩᱨᱟᱹ ᱯᱩᱥᱴᱟᱹᱣᱤᱧ ᱞᱟᱹᱭᱟᱫ ᱯᱮᱭᱟ᱾ ᱤᱠᱷᱟᱹᱱ ᱥᱟᱱᱛᱟᱲ ᱡᱟᱦᱟᱸ ᱛᱤᱱ ᱨᱮ ᱚᱱᱟ ᱵᱟᱯᱞᱟ, ᱚᱱᱟ ᱵᱷᱟᱸᱰᱟᱱ, ᱚᱱᱟ ᱵᱚᱸᱜᱟ ᱜᱮ ᱢᱮᱛᱟᱭ ᱢᱮ, ᱩᱱᱤ ᱢᱮᱱᱟᱭ ᱠᱷᱚᱨᱚᱵᱟᱨ ᱠᱟᱱᱟ᱾ ᱚᱠᱟᱨᱮᱢ ᱧᱟᱢ ᱠᱮᱜᱼᱟ ᱠᱷᱚᱨᱚᱵᱟᱨ? ᱚᱠᱟᱨᱮᱢ ᱧᱟᱢ ᱠᱮᱜᱼᱟ ᱠᱷᱚᱨᱚᱵᱟᱨ? ᱱᱚᱜᱼᱚ ᱱᱚᱣᱟ ᱠᱷᱟᱹᱛᱤᱨ ᱵᱚ ᱟᱯᱟᱫ ᱟᱠᱟᱱᱟ᱾ ᱱᱚᱜᱼᱚ ᱱᱚᱣᱟ ᱦᱩᱭᱩᱜ ᱠᱟᱱᱟ ᱢᱤᱫᱴᱮᱱ ᱢᱟᱨᱟᱝ ᱯᱚᱭᱮᱱᱴ ᱠᱟᱱᱟ, ᱵᱩᱡᱷᱟᱹᱣᱮᱫᱼᱟ ᱪᱮ ᱵᱟᱝ? ᱟᱫᱚ ᱱᱚᱣᱟ ᱠᱚ ᱱᱚᱝᱠᱟᱱ ᱢᱟᱨᱟᱝ ᱥᱴᱮᱡᱽ ᱨᱮ ᱞᱟᱹᱭ ᱤᱧᱟᱹᱜ ᱯᱚᱦᱚᱴ ᱵᱟᱹᱱᱩᱜ ᱟᱱᱟ᱾ ᱢᱟᱱᱮ ᱠᱟᱹᱴᱤᱡ ᱠᱟᱹᱴᱤᱡ ᱴᱚᱞᱟ ᱨᱮ ᱜᱟᱞᱢᱟᱨᱟᱣ, ᱢᱟᱱᱮ ᱟᱠᱚ ᱦᱚᱸᱠᱚ ᱠᱩᱠᱞᱤᱭᱟ, ᱤᱧ ᱦᱚᱸ ᱛᱮᱞᱟᱧ ᱮᱢᱚᱜᱼᱟ᱾ ᱱᱚᱜᱼᱚ ᱱᱚᱝᱠᱟᱱ ᱜᱟᱞᱢᱟᱨᱟᱣ ᱦᱚᱲ ᱠᱟᱹᱱᱟᱹᱧ, ᱚᱱᱟᱛᱮ ᱠᱟᱹᱴᱤᱡ ᱦᱩᱪᱞᱩ ᱫᱷᱟᱨᱟ ᱵᱩᱡᱷᱟᱹᱣᱮᱫ ᱟᱹᱧ᱾ ᱮᱱ ᱨᱮᱦᱚᱸ ᱠᱷᱟᱴᱚ ᱢᱟᱪᱷᱟ ᱟᱹᱰᱤ ᱜᱟᱱ ᱠᱟᱛᱷᱟᱧ ᱞᱟᱹᱭ ᱠᱮᱜᱼᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾